ᱥᱟᱹᱜᱩᱱ ᱡᱚᱦᱟᱨ, ᱤᱧ ᱨᱚᱢᱮᱥ ᱟᱨ ᱟᱯᱮ ᱯᱮ ᱧᱮᱞᱮᱜᱼᱟ ᱦᱚ ᱥᱟᱱᱛᱟᱲᱤ ᱱᱤᱭᱩᱡᱽ᱾ ᱟᱵᱚᱣᱟᱜ ᱥᱟᱶᱛᱟ ᱨᱮ ᱟᱹᱰᱤᱜᱟᱱ ᱵᱚᱫᱚᱞ ᱧᱮᱞᱚᱜ ᱠᱟᱱᱟ᱾ ᱢᱟᱲᱟᱝ ᱡᱟᱦᱟᱸ ᱞᱮᱠᱟ ᱵᱚᱸᱜᱟ ᱵᱩᱨᱩ ᱵᱟ ᱡᱟᱦᱟᱸ ᱛᱤᱱᱟᱹᱜ ᱨᱟᱹᱥᱠᱟᱹ ᱨᱚᱢᱚᱡᱽ ᱨᱮ ᱟᱵᱚᱣᱟᱜ ᱯᱟᱨᱟᱵᱽ ᱯᱩᱱᱟᱹᱭ ᱠᱚ ᱦᱩᱭᱩᱜ ᱠᱟᱱ ᱛᱟᱦᱮᱸᱫ, ᱚᱱᱟ ᱠᱚᱦᱚᱸ ᱱᱤᱛᱚᱜ ᱵᱟᱹᱭ ᱵᱟᱹᱭ ᱛᱮ ᱢᱟᱞᱚᱴᱚᱜ ᱠᱟᱱᱟ᱾ ᱟᱨᱦᱚᱸ ᱟᱵᱚᱣᱟᱜ ᱵᱷᱟᱥᱟ ᱦᱚᱸ ᱵᱟᱹᱭ ᱵᱟᱹᱭ ᱛᱮ ᱢᱟᱞᱚᱴᱚᱜ ᱠᱟᱱᱟ᱾ ᱛᱚ, ᱱᱚᱣᱟ ᱟᱵᱚᱣᱟᱜ ᱥᱟᱶᱛᱟ ᱵᱟᱹᱭ ᱵᱟᱹᱭ ᱛᱮ ᱢᱟᱞᱚᱴᱚᱜ ᱠᱟᱱᱟ ᱵᱟ ᱥᱟᱶᱛᱟ ᱡᱟᱦᱟᱸ ᱨᱟᱹᱯᱩᱫᱚᱜ ᱠᱟᱱᱟ, ᱱᱚᱣᱟ ᱨᱤᱱ ᱫᱟᱭᱤ ᱚᱠᱚᱭ? ᱱᱚᱣᱟ ᱪᱮᱛᱟᱱ ᱨᱮ ᱛᱮᱦᱮᱧ ᱵᱚ ᱪᱚᱨᱪᱟᱭᱟ᱾ ᱟᱨ ᱛᱮᱦᱮᱧ ᱟᱵᱚ ᱥᱟᱞᱟᱜ ᱢᱮᱱᱟᱜ ᱠᱤᱱᱟ ᱫᱤᱥᱚᱢ ᱜᱚᱰᱮᱛ ᱵᱟᱵᱟ ᱛᱚᱥᱤᱞᱫᱟᱨ ᱦᱟᱸᱥᱫᱟ ᱜᱚᱢᱠᱮ ᱛᱤᱠᱤᱱ ᱟᱵᱚ ᱥᱟᱞᱟᱜ ᱢᱮᱱᱟᱜ ᱠᱤᱱᱟ, ᱡᱟᱦᱟᱸ ᱫᱚ ᱢᱟᱹᱡᱷᱤ ᱯᱟᱨᱜᱟᱱᱟ ᱢᱚᱦᱚᱞ ᱨᱤᱱ ᱫᱤᱥᱚᱢ ᱜᱚᱰᱮᱛ ᱵᱟᱵᱟ ᱠᱟᱱᱟ ᱠᱤᱱ᱾ ᱛᱚ, ᱟᱹᱠᱤᱱ ᱵᱚ ᱥᱟᱹᱜᱩᱱ ᱫᱟᱨᱟᱢ ᱠᱤᱱᱟ ᱟᱵᱚᱣᱟᱜ ᱪᱮᱱᱮᱞ ᱨᱮ᱾ ᱡᱚᱦᱟᱨ ᱜᱮ ᱜᱚᱢᱠᱮ᱾ ᱡᱚᱦᱟᱨ ᱜᱮ, ᱡᱚᱦᱟᱨ ᱜᱮ᱾ ᱟᱪᱪᱷᱟ ᱜᱚᱢᱠᱮ᱾ ᱥᱟᱱᱟᱢ ᱠᱚ ᱟᱪᱪᱷᱟ ᱜᱚᱢᱠᱮ, ᱱᱚᱣᱟ ᱡᱮ ᱟᱵᱚᱣᱟᱜ ᱥᱟᱶᱛᱟ ᱵᱟᱹᱭ ᱵᱟᱹᱭ ᱛᱮ ᱟᱵᱚᱣᱟᱜ ᱢᱟᱞᱚᱴᱚᱜ ᱠᱟᱱᱟ, ᱱᱚᱣᱟ ᱞᱟᱹᱜᱤᱫ ᱫᱟᱭᱤ ᱚᱠᱚᱭ? ᱥᱟᱱᱟᱢ ᱠᱚ ᱡᱚᱦᱟᱨ ᱜᱮ᱾ ᱱᱚᱣᱟ ᱥᱟᱛᱟᱢ ᱱᱟᱦᱟᱜ ᱟᱹᱰᱤ ᱴᱷᱤᱠ ᱚᱠᱛᱚ ᱨᱮ ᱟᱹᱰᱤ ᱫᱟᱢᱟᱱ ᱥᱟᱛᱟᱢ ᱫᱚᱦᱚ ᱟᱠᱟᱫ ᱞᱮᱠᱟ ᱵᱩᱡᱷᱟᱹᱜ ᱠᱟᱱᱟ᱾ ᱱᱤᱛ ᱨᱮᱱᱟᱜ ᱟᱵᱚ ᱥᱟᱶᱛᱟ ᱚᱠᱚᱭ ᱨᱟᱹᱯᱩᱫᱮᱜᱼᱟ? ᱦᱳᱭ᱾ ᱟᱨ ᱡᱟᱦᱟᱸ ᱵᱤᱱ ᱢᱮᱱᱮᱫ ᱛᱟᱦᱮᱸᱫ, ᱵᱚᱸᱜᱟ ᱵᱩᱨᱩ, ᱟᱵᱚᱣᱟᱜ ᱞᱟᱠᱪᱟᱨ, ᱟᱵᱚᱣᱟᱜ ᱯᱟᱹᱨᱥᱤ ᱵᱟᱹᱭ ᱵᱟᱹᱭᱛᱮ ᱢᱟᱞᱚᱴ ᱥᱮᱫ ᱡᱟᱦᱟᱸ ᱥᱮᱱᱚᱜ ᱠᱟᱱᱟ, ᱱᱚᱣᱟ ᱞᱟᱹᱜᱤᱫ ᱫᱚ ᱚᱱᱠᱟ ᱚᱠᱚᱭ ᱦᱚᱸ ᱫᱟᱭᱤ ᱫᱚ ᱢᱤᱫ ᱦᱚᱲ ᱫᱚ ᱵᱟᱵᱚᱱ ᱫᱟᱭᱤ ᱫᱟᱲᱮᱭᱟᱠᱚᱣᱟ, ᱪᱮᱫᱟᱜ ᱥᱮ ᱥᱟᱶᱛᱟ ᱨᱮᱱᱟᱜ ᱠᱟᱛᱷᱟ ᱠᱟᱱᱟ᱾ ᱱᱚᱰᱮ ᱫᱚ ᱢᱮᱱ ᱞᱮᱠᱷᱟᱱ ᱫᱚ ᱥᱟᱶᱛᱟ ᱨᱤᱱ ᱡᱚᱛᱚ ᱜᱮ ᱫᱟᱭᱤ᱾ ᱟᱵᱚ ᱢᱤᱫᱴᱟᱝ ᱪᱮᱫ ᱦᱩᱭᱩᱜ ᱠᱟᱱᱟ, ᱟᱹᱰᱤᱜᱟᱱ ᱥᱟᱶᱛᱟ, ᱛᱚᱵᱮ ᱱᱤᱛᱚᱜ ᱫᱚ ᱟᱵᱚᱣᱟᱜ ᱥᱟᱶᱛᱟ ᱞᱟᱹᱜᱤᱫ ᱛᱷᱩᱛᱤ ᱛᱮ ᱦᱩᱭᱩᱜᱼᱟ᱾ ᱥᱟᱶᱛᱟ ᱢᱟ ᱟᱹᱰᱤᱜᱟᱱ ᱥᱟᱶᱛᱟ ᱢᱮᱱᱟᱜᱼᱟ᱾ ᱟᱵᱚ ᱵᱚᱱ ᱢᱮᱱ ᱞᱮᱠᱷᱟᱱ ᱫᱚ ᱫᱷᱚᱨᱚᱢ ᱤᱫᱤ ᱠᱟᱛᱮ ᱦᱚᱸ ᱥᱟᱶᱛᱟ ᱢᱮᱱᱟᱜᱼᱟ, ᱮᱸᱰᱮᱠᱷᱟᱱ ᱫᱚ ᱡᱟᱹᱛᱤ ᱤᱫᱤ ᱠᱟᱛᱮ ᱦᱚᱸ ᱥᱟᱶᱛᱟ᱾ ᱡᱮᱞᱮᱠᱟ ᱟᱵᱚ ᱵᱚᱱ ᱢᱮᱱᱟ ᱱᱚᱰᱮ ᱫᱚ ᱫᱷᱚᱨᱚ ᱵᱟᱢᱲᱮ ᱥᱟᱶᱛᱟ, ᱮᱸᱰᱮᱠᱷᱟᱱ ᱫᱚ ᱢᱟᱨᱣᱟᱲᱤ ᱥᱟᱶᱛᱟ, ᱚᱱᱠᱟᱜᱮ ᱟᱭᱢᱟ ᱫᱤᱥᱚᱢ ᱨᱮ ᱢᱮᱱᱟᱜ ᱠᱚᱣᱟ, ᱚᱱᱠᱟ ᱫᱤᱥᱚᱢ ᱤᱫᱤ ᱠᱟᱛᱮ ᱦᱚᱸ, ᱡᱟᱹᱛᱤ ᱤᱫᱤ ᱠᱟᱛᱮ ᱥᱟᱶᱛᱟ᱾ ᱛᱚᱵᱮ ᱟᱵᱚ ᱫᱚ ᱟᱵᱚᱣᱟᱜ ᱠᱷᱮᱨᱣᱟᱲ ᱤᱫᱤ ᱠᱟᱛᱮ ᱜᱮ ᱜᱟᱞᱢᱟᱨᱟᱣ ᱞᱮᱠᱷᱟᱱ ᱵᱮᱥᱚᱜᱼᱟ᱾ ᱟᱨ ᱵᱟᱝᱢᱟ ᱟᱹᱫᱤᱵᱟᱹᱥᱤ ᱠᱚ ᱤᱫᱤ ᱠᱟᱛᱮ᱾ ᱟᱹᱫᱤᱵᱟᱹᱥᱤ ᱥᱟᱶᱛᱟ ᱫᱚ ᱜᱚᱴᱟ ᱱᱚᱣᱟ ᱡᱮᱜᱮᱛ ᱨᱮ ᱧᱮᱞᱮᱫ ᱠᱷᱟᱱ, ᱡᱮᱜᱮᱛ ᱨᱮ ᱟᱵᱚ ᱟᱹᱰᱤᱜᱟᱱ ᱫᱤᱥᱚᱢ ᱨᱮ ᱟᱹᱫᱤᱵᱟᱹᱥᱤ ᱢᱮᱱᱟᱜ ᱵᱚᱱᱟ᱾ ᱟᱢᱮᱨᱤᱠᱟ ᱨᱮᱦᱚᱸ ᱢᱮᱱᱟᱜ ᱠᱚᱣᱟ, ᱟᱵᱚ ᱚᱥᱴᱨᱮᱞᱤᱭᱟ ᱨᱮᱦᱚᱸ ᱢᱮᱱᱟᱜ ᱠᱚᱣᱟ, ᱥᱟᱣᱩᱛᱷ ᱟᱯᱷᱨᱤᱠᱟ ᱨᱮᱠᱚ ᱢᱮᱱᱟᱜ ᱠᱚᱣᱟ, ᱡᱟᱦᱟᱸ ᱠᱚᱨᱮ ᱢᱮᱱᱟᱜ ᱠᱚᱣᱟ ᱟᱹᱫᱤᱵᱟᱹᱥᱤ, ᱟᱠᱚᱣᱟᱜ ᱥᱟᱶᱛᱟ, ᱟᱠᱚᱣᱟᱜ ᱞᱟᱠᱪᱟᱨ, ᱟᱠᱚᱣᱟᱜ ᱯᱟᱹᱨᱥᱤ ᱯᱟᱞᱮᱱ ᱜᱚᱴᱟ ᱜᱮ ᱠᱚᱪᱞᱚᱱ ᱨᱮ ᱢᱮᱱᱟᱜ ᱠᱚᱣᱟ᱾ ᱡᱟᱦᱟᱱᱟᱜ ᱱᱟᱦᱟᱜ ᱤᱭᱩᱱᱮᱥᱠᱳ ᱥᱚᱨᱵᱷᱮ ᱨᱮ ᱞᱟᱹᱭᱮᱜᱼᱟᱭ, ᱡᱮᱜᱮᱛ ᱨᱮ ᱟᱹᱰᱤᱜᱟᱱ ᱟᱹᱫᱤᱵᱟᱹᱥᱤ ᱜᱮ ᱟᱠᱚᱣᱟᱜ ᱚᱥᱛᱤᱛᱣᱚ ᱫᱚᱠᱚ ᱟᱫ ᱟᱠᱟᱫᱼᱟ᱾ ᱚᱱᱟ ᱫᱚ ᱮᱴᱟᱜ ᱠᱚᱣᱟᱜ ᱠᱚᱪᱞᱚᱱ ᱛᱟᱞᱟᱨᱮ ᱛᱟᱦᱮᱸ ᱠᱷᱟᱹᱛᱤᱨ᱾ ᱡᱟᱦᱟᱸ ᱞᱮᱠᱟ ᱟᱵᱚ ᱦᱟᱹᱠᱩ ᱠᱚ ᱯᱩᱠᱷᱨᱤ ᱨᱮᱠᱚ ᱛᱟᱦᱮᱱᱟ, ᱩᱱᱠᱩ ᱢᱟᱨᱟᱝ ᱦᱟᱹᱠᱩ ᱛᱮ ᱦᱩᱰᱤᱧ ᱦᱟᱹᱠᱩ ᱠᱚ ᱡᱚᱢ ᱦᱚᱪᱚᱜᱼᱟ, ᱚᱱᱟ ᱞᱮᱠᱟ ᱟᱵᱚ ᱡᱟᱦᱟᱸ ᱧᱮᱞᱚᱜ ᱠᱟᱱᱟ, ᱱᱚᱣᱟ ᱫᱚ ᱦᱟᱸᱜ ᱩᱱᱤ ᱫᱚ ᱡᱟᱦᱟᱸ ᱥᱚᱨᱵᱷᱮ, ᱢᱟᱱᱮ ᱤᱭᱩᱱᱮᱥᱠᱳ ᱡᱟᱦᱟᱸ ᱥᱚᱨᱵᱷᱮ ᱟᱠᱟᱫᱼᱟ, ᱟᱵᱚ ᱧᱮᱞ ᱵᱤᱱ, ᱯᱟᱹᱨᱥᱤ ᱵᱷᱟᱥᱟ ᱟᱹᱰᱤᱜᱟᱱ ᱛᱟᱦᱮᱸ ᱞᱮᱱᱟ, ᱚᱸᱰᱮ ᱠᱷᱚᱱ ᱟᱹᱰᱤᱜᱟᱱ ᱟᱫ ᱥᱟᱹᱛ ᱮᱱᱟ᱾ ᱱᱚᱣᱟ ᱫᱚ ᱢᱤᱫᱴᱟᱝ ᱥᱚᱨᱵᱷᱮ, ᱢᱤᱫᱴᱟᱝ ᱨᱤᱯᱳᱨᱴ᱾ ᱟᱨ ᱢᱤᱫᱴᱟᱝ ᱪᱮᱫ ᱞᱮᱠᱟ, ᱡᱟᱦᱟᱱᱟᱜ ᱯᱟᱹᱨᱥᱤ ᱞᱤᱧ ᱢᱮᱱᱮᱫᱼᱟ, ᱯᱟᱹᱨᱥᱤ ᱡᱟᱦᱟᱸ ᱟᱫᱚᱜ ᱠᱟᱱᱟ, ᱯᱟᱹᱨᱥᱤ ᱟᱫ ᱫᱚ ᱚᱱᱟ ᱫᱚ ᱢᱤᱫᱴᱟᱝ ᱠᱷᱟᱹᱞᱤ ᱵᱷᱟᱥᱟ ᱥᱩᱢᱩᱝ ᱟᱫ ᱫᱚ ᱵᱟᱝ ᱜᱮ ᱦᱩᱭᱩᱜ ᱠᱟᱱᱟ, ᱚᱱᱟ ᱥᱟᱶᱛᱮ ᱡᱚᱲᱟᱣ ᱢᱮᱱᱟᱜᱼᱟ ᱟᱡᱟᱜ ᱡᱟᱦᱟᱸ ᱫᱷᱚᱨᱚ, ᱡᱟᱦᱟᱸ ᱟᱵᱚ ᱫᱚ ᱢᱤᱫᱴᱮᱱ ᱡᱟᱦᱟᱸᱭᱟᱜ ᱡᱟᱦᱟᱸ ᱯᱟᱹᱨᱥᱤ ᱟᱫ ᱠᱮᱜᱼᱟᱭ, ᱢᱟᱱᱮ ᱫᱚ ᱡᱟᱦᱟᱸᱭ ᱦᱚᱲ ᱯᱟᱹᱨᱥᱤ ᱟᱫ ᱠᱮᱜᱼᱟᱭ, ᱟᱡᱟᱜ ᱞᱟᱠᱪᱟᱨ ᱦᱚᱸᱭ ᱟᱫ ᱠᱮᱜᱼᱟ, ᱟᱡᱟᱜ ᱫᱷᱚᱨᱚᱢ ᱦᱚᱸᱭ ᱟᱫ ᱠᱮᱜᱼᱟ, ᱮᱱᱠᱷᱟᱱ ᱫᱚ ᱩᱱᱤ ᱫᱚᱭ ᱢᱟᱞᱚᱴ ᱥᱮᱫ ᱮ ᱥᱮᱱ ᱮᱱᱟ᱾ ᱡᱟᱦᱟᱸ ᱱᱚᱣᱟ ᱢᱤᱫᱴᱟᱝ, ᱱᱤᱛᱚᱜ ᱚᱱᱟ ᱫᱚ ᱥᱩᱨ, ᱢᱟᱱᱮ ᱛᱟᱞᱟᱨᱮ ᱢᱤᱫᱴᱤᱡ ᱡᱟᱹᱛᱤ, ᱱᱚᱣᱟ ᱟᱵᱚ ᱡᱚ ᱢᱤᱫᱴᱟᱝ ᱟᱹᱫᱤᱵᱟᱹᱥᱤ ᱜᱮ ᱱᱟᱦᱟᱜ ᱟᱠᱚᱣᱟᱜ ᱯᱩᱨᱟᱹ ᱠᱚ ᱢᱤᱫ ᱦᱚᱲ ᱜᱮ ᱥᱟᱨᱮᱡ ᱞᱮᱱᱟ, ᱵᱳᱣᱟ ᱟᱹᱫᱤᱵᱟᱹᱥᱤ᱾ ᱦᱚᱸ᱾ ᱢᱤᱫ ᱦᱚᱲᱮ ᱥᱟᱨᱮᱡ ᱞᱮᱱᱟ, ᱢᱤᱫᱴᱟᱝ ᱦᱟᱲᱟᱢ ᱦᱚᱲ᱾ ᱟᱫᱚ ᱩᱱᱤ ᱫᱚ ᱢᱤᱫᱴᱟᱝ ᱥᱮᱛᱟᱭ ᱫᱚᱦᱚ ᱞᱮᱫᱮᱭᱟ᱾ ᱟᱨ ᱦᱚᱲ ᱠᱚ ᱟᱡ ᱥᱟᱞᱟᱜ ᱜᱟᱞᱢᱟᱨᱟᱣ ᱞᱟᱹᱜᱤᱫ ᱵᱟᱠᱚ ᱛᱟᱦᱮᱸ ᱞᱮᱱᱟ᱾ ᱩᱱᱤ ᱦᱚᱲ ᱡᱟᱦᱟᱸ ᱛᱤᱱ ᱨᱮ ᱟᱡᱛᱮ ᱵᱳᱣᱟ ᱵᱷᱟᱥᱟ ᱛᱮ ᱜᱟᱞᱢᱟᱨᱟᱣ ᱥᱟᱱᱟᱭᱮ ᱠᱟᱱ ᱛᱟᱦᱮᱸᱫ, ᱥᱮᱛᱟ ᱥᱟᱞᱟᱜ ᱮ ᱜᱟᱞᱢᱟᱨᱟᱣ ᱛᱟᱦᱮᱸᱫ᱾ ᱟᱪᱪᱷᱟ᱾ ᱱᱚᱣᱟ ᱦᱚᱸ ᱢᱤᱫᱴᱟᱝ, ᱱᱚᱣᱟ ᱫᱚ ᱦᱟᱣᱟ ᱫᱚ ᱵᱟᱝ ᱠᱟᱱᱟ, ᱱᱚᱣᱟ ᱢᱤᱫᱴᱟᱝ ᱱᱟᱜᱟᱢ ᱠᱟᱱᱟ᱾ ᱩᱱᱤ ᱡᱟᱦᱟᱸ ᱦᱤᱞᱳᱜ ᱮ ᱜᱚᱡ ᱮᱱᱟ, ᱨᱟᱜ ᱠᱟᱛᱮ ᱜᱚᱡ ᱮᱱᱟᱭ᱾ ᱤᱱᱟᱹ ᱦᱤᱞᱳᱜ ᱟᱡ ᱮ ᱜᱚᱡ ᱮᱱ ᱦᱤᱞᱳᱜ ᱫᱚ ᱪᱟᱵᱟᱭᱮᱱᱟ ᱚᱱᱟ ᱵᱷᱟᱥᱟ ᱫᱚ᱾ ᱛᱚ ᱟᱹᱰᱤ ᱜᱟᱹᱦᱤᱨ ᱠᱟᱛᱷᱟ ᱠᱟᱱᱟ᱾ ᱡᱟᱦᱳᱠ, ᱱᱚᱜᱼᱚ ᱱᱚᱣᱟ ᱠᱚᱫᱚ ᱪᱮᱫ ᱦᱩᱭᱩᱜ ᱠᱟᱱᱟ? ᱚᱱᱟᱛᱮ ᱱᱚᱰᱮ ᱢᱤᱫᱴᱟᱝ ᱡᱟᱹᱛᱤ, ᱢᱟᱱᱮ ᱪᱮᱫ ᱦᱩᱭᱩᱜ ᱠᱟᱱᱟ, ᱢᱤᱫᱴᱟᱝ ᱥᱟᱶᱛᱟ ᱵᱟᱧᱪᱟᱣ ᱞᱟᱹᱜᱤᱫ ᱫᱚ ᱟᱡᱟᱜ ᱯᱟᱹᱨᱥᱤ ᱦᱚᱸ ᱞᱟᱹᱠᱛᱤ ᱠᱟᱱ ᱜᱮᱭᱟ᱾ ᱦᱚᱸ᱾ ᱟᱨ ᱢᱤᱫ ᱦᱩᱭᱩᱜ ᱠᱟᱱᱟ ᱟᱵᱚᱣᱟᱜ, ᱚᱱᱟᱛᱮ ᱤᱭᱩᱱᱮᱥᱠᱳ ᱦᱚᱸ ᱟᱹᱰᱤ ᱜᱩᱨᱩᱛᱛᱚᱭ ᱮᱢ ᱟᱠᱟᱫᱟ ᱟᱵᱚᱣᱟᱜ ᱱᱩᱠᱩ ᱟᱹᱫᱤᱵᱟᱹᱥᱤ ᱠᱚ ᱪᱮᱫ ᱞᱮᱠᱟ ᱛᱮᱵᱚᱱ ᱢᱟᱞᱚᱴᱚᱜ ᱠᱟᱱᱟ, ᱱᱚᱣᱟ ᱵᱟᱧᱪᱟᱣ ᱞᱟᱹᱜᱤᱫ ᱛᱮ᱾ ᱚᱱᱟ ᱦᱚᱸ ᱵᱟᱰᱟᱭ ᱡᱚᱝ ᱠᱟᱛᱷᱟ, ᱴᱷᱤᱠ ᱚᱱᱟ ᱜᱮᱞᱤᱧ ᱢᱮᱱᱮᱫᱼᱟ᱾ ᱟᱹᱰᱤ ᱴᱷᱤᱠ ᱚᱠᱛᱚ ᱨᱮ ᱟᱹᱰᱤ ᱴᱷᱤᱠ ᱥᱟᱛᱟᱢ ᱵᱤᱱ ᱫᱚᱦᱚ ᱠᱮᱜᱼᱟ᱾ ᱤᱭᱩᱱᱮᱥᱠᱳ 2022 ᱠᱷᱚᱱ 30 ᱫᱚ ᱱᱟᱜ ᱯᱟᱹᱨᱥᱤ ᱨᱮᱱᱟᱜ ᱜᱮ ᱫᱚᱦᱚᱭᱟᱭ, ᱟᱹᱫᱤᱵᱟᱹᱥᱤ ᱯᱟᱹᱨᱥᱤ, ᱢᱟᱱᱮ ᱯᱟᱹᱨᱥᱤ ᱤᱫᱤ ᱠᱟᱛᱮ ᱜᱮ ᱚᱱᱟ ᱤᱭᱟᱹ ᱫᱚᱦᱚᱭᱮᱫᱼᱟ ᱱᱟᱜ 10 ᱥᱮᱨᱢᱟ, ᱢᱟᱱᱮ 8 ᱵᱚᱨᱥᱚ ᱨᱮᱱᱟᱜ 22 ᱠᱷᱚᱱ 30 ᱚᱱᱟᱜᱮ ᱢᱟᱱᱟᱣᱟᱭ᱾ ᱪᱮᱫᱟᱜ ᱥᱮ ᱱᱚᱜᱼᱚ ᱱᱚᱣᱟ ᱠᱚ ᱟᱫᱚᱜ ᱠᱟᱱ ᱠᱷᱟᱹᱛᱤᱨ᱾ ᱟᱫᱚ ᱮᱱᱦᱚᱸ ᱱᱚᱰᱮ ᱫᱚ ᱱᱚᱝᱠᱟᱜ ᱠᱟᱱᱟ, ᱱᱚᱰᱮ ᱵᱚᱱ ᱡᱟᱦᱟᱸ ᱵᱚᱱ ᱢᱮᱱᱮᱜᱼᱟ, ᱫᱷᱚᱨᱚ ᱟᱵᱚᱣᱟᱜ ᱵᱚᱸᱜᱟ ᱵᱩᱨᱩ ᱪᱮ ᱯᱟᱹᱨᱥᱤ ᱡᱟᱦᱟᱸᱭ ᱟᱫᱮᱜᱼᱟᱭ, ᱚᱱᱟ ᱞᱟᱹᱜᱤᱫ ᱫᱚ ᱢᱤᱫ ᱫᱚ ᱪᱮᱫ ᱦᱩᱭᱩᱜ ᱠᱟᱱᱟ, ᱟᱵᱚ ᱢᱤᱫᱴᱟᱝ ᱫᱟᱹᱭᱠᱟᱹ ᱞᱮᱠᱟᱛᱮ ᱫᱷᱚᱨᱚ ᱟᱵᱚ ᱥᱟᱱᱛᱟᱲ ᱠᱚᱣᱟᱜ ᱠᱟᱛᱷᱟ ᱞᱤᱧ ᱢᱮᱱ ᱞᱮᱜᱮ᱾ ᱟᱵᱚ ᱥᱟᱱᱛᱟᱲ ᱠᱚᱫᱚ ᱟᱵᱚ ᱢᱤᱫ ᱠᱚᱪᱞᱚᱱ ᱛᱟᱞᱟᱨᱮ ᱢᱮᱱᱟᱜ ᱵᱚᱱ ᱨᱮᱦᱚᱸ ᱜᱮ, ᱟᱵᱚ ᱢᱮᱱ ᱞᱮᱠᱷᱟᱱ ᱫᱚ ᱱᱟᱜ ᱠᱷᱮᱡᱟ ᱠᱟᱛᱮ ᱢᱮᱱᱟᱜ ᱵᱚᱱᱟ᱾ ᱟᱵᱚ ᱥᱟᱱᱛᱟᱲ ᱡᱷᱟᱲᱠᱷᱚᱸᱰ ᱨᱮ ᱢᱮᱱᱟᱜ ᱵᱚᱱᱟ, ᱵᱤᱦᱟᱨ ᱨᱮ ᱢᱮᱱᱟᱜ ᱵᱚᱱᱟ, ᱟᱥᱟᱢ ᱨᱮ ᱢᱮᱱᱟᱜ ᱵᱚᱱᱟ, ᱵᱮᱝᱜᱚᱞ ᱨᱮ ᱢᱮᱱᱟᱜ ᱵᱚᱱᱟ, ᱳᱰᱤᱥᱟ ᱨᱮ ᱢᱮᱱᱟᱜ ᱵᱚᱱᱟ, ᱯᱟᱞᱮᱱ ᱡᱟᱦᱟᱸ ᱡᱟᱦᱟᱸ ᱯᱚᱱᱚᱛ ᱨᱮ ᱢᱮᱱᱟᱜ ᱵᱚᱱᱟ, ᱩᱱᱠᱩ ᱠᱚᱣᱟᱜ ᱜᱚᱵᱚᱞ ᱨᱮ ᱢᱮᱱᱟᱜ ᱵᱚᱱᱟ᱾ ᱪᱮᱫᱟᱜ ᱥᱮ ᱧᱮᱞ ᱵᱤᱱ, ᱟᱵᱚ ᱫᱷᱚᱨᱚ ᱱᱚᱰᱮ ᱳᱰᱤᱥᱟ ᱨᱮᱱᱟᱜ ᱠᱟᱛᱷᱟ ᱞᱟᱝ ᱢᱮᱱᱟ, ᱳᱰᱤᱥᱟ ᱨᱮ ᱟᱵᱚ ᱫᱚ ᱪᱮᱫ ᱵᱚᱱ ᱯᱟᱲᱦᱟᱜ ᱠᱟᱱᱟ? ᱟᱹᱞᱤᱧ ᱢᱟ ᱜᱤᱫᱽᱨᱟᱹ ᱞᱤᱧ ᱯᱟᱲᱦᱟᱜ ᱠᱟᱱᱟ, ᱢᱟᱛᱨᱩ ᱵᱷᱟᱥᱟ ᱡᱟᱦᱟᱸ ᱛᱤᱱ ᱨᱮ ᱟᱯᱱᱟᱨ ᱡᱩᱫᱤᱢ ᱚᱞᱟ, ᱟᱢᱟᱜ ᱢᱟᱛᱨᱩ ᱵᱷᱟᱥᱟ ᱫᱚ ᱪᱮᱫ ᱮᱢ ᱚᱞᱟ? ᱮᱱᱠᱷᱟᱱ ᱫᱚ ᱟᱢ ᱱᱚᱰᱮ ᱫᱚ ᱩᱰᱤᱭᱟᱹᱭ ᱚᱞ ᱦᱚᱪᱚ ᱢᱮᱭᱟ᱾ ᱦᱳᱭ᱾ ᱟᱨ ᱚᱱᱠᱟ ᱠᱟᱛᱮ ᱜᱮᱵᱚᱱ ᱯᱟᱲᱦᱟᱣ ᱟᱠᱟᱱᱟ᱾ ᱦᱳᱭ᱾ ᱤᱠᱷᱟᱹᱱ ᱟᱵᱚᱣᱟᱜ ᱡᱟᱱᱟᱢ ᱟᱲᱟᱝ ᱫᱚ ᱮᱠᱪᱩᱭᱮᱞᱤ ᱫᱚ ᱪᱮᱫ ᱩᱲᱤᱭᱟᱹ ᱠᱟᱱᱟ? ᱵᱟᱝᱟ᱾ ᱟᱵᱚᱣᱟᱜ ᱡᱟᱱᱟᱢ ᱟᱲᱟᱝ ᱫᱚ, ᱟᱵᱚᱣᱟᱜ ᱡᱟᱱᱟᱢ ᱟᱲᱟᱝ ᱫᱚ ᱥᱟᱱᱛᱟᱲᱤ ᱠᱟᱱᱟ᱾ ᱟᱫᱚ ᱱᱚᱜᱼᱚ ᱱᱚᱝᱠᱟ ᱜᱮ ᱠᱚᱪᱞᱚᱱ ᱨᱮ ᱢᱮᱱᱟᱜ ᱵᱚᱱᱟ᱾ ᱫᱷᱚᱨᱚ ᱟᱵᱚᱨᱮᱱ ᱤᱱᱤ ᱦᱚᱲ ᱜᱮ ᱡᱟᱦᱟᱸᱭᱟᱜ ᱛᱟᱭ ᱢᱟᱱᱮ ᱜᱚ ᱯᱟᱹᱨᱥᱤ ᱵᱟᱝᱢᱟ ᱡᱟᱱᱟᱢ ᱟᱲᱟᱝ ᱥᱟᱱᱛᱟᱲᱤ, ᱡᱷᱟᱲᱠᱷᱚᱸᱰ ᱨᱮ ᱛᱟᱦᱮᱸᱭᱮᱱ ᱠᱷᱟᱱ ᱚᱸᱰᱮ ᱫᱚ ᱵᱤᱦᱟᱨᱤ ᱮᱱᱟᱭ᱾ ᱦᱳᱭ᱾ ᱵᱮᱝᱜᱚᱞ ᱨᱮ ᱛᱟᱦᱮᱸᱭᱮᱱ ᱠᱷᱟᱱ ᱫᱚ ᱚᱸᱰᱮ ᱵᱟᱝᱜᱟᱞᱤ ᱠᱮᱜᱼᱟᱭ᱾ ᱟᱫᱚ ᱱᱚᱜᱼᱚ ᱱᱚᱝᱠᱟ ᱛᱮ ᱟᱵᱚ ᱠᱚᱪᱞᱚᱱ ᱨᱮ ᱢᱮᱱᱟᱜ ᱵᱚᱱᱟ᱾ ᱱᱚᱣᱟ ᱯᱟᱦᱴᱟ ᱢᱮᱱ ᱞᱮᱠᱷᱟᱱ ᱫᱚ ᱪᱮᱫ ᱦᱩᱭᱩᱜ ᱠᱟᱱᱟ? ᱟᱵᱚ ᱫᱚ ᱚᱱᱟ ᱥᱮᱪᱮᱫ ᱯᱟᱦᱴᱟ ᱛᱮᱦᱚᱸ ᱚᱸᱰᱮ ᱦᱚᱸ ᱠᱚᱪᱞᱚᱱ ᱨᱮᱵᱚᱱ ᱛᱟᱦᱮᱸᱭᱮᱱᱟ᱾ ᱛᱚᱵᱮ ᱡᱟᱦᱟᱸ ᱟᱠᱟᱱ ᱜᱮ, ᱟᱵᱚ ᱱᱚᱜᱼᱚ ᱱᱚᱣᱟ ᱠᱚ ᱫᱤᱥᱟᱹ ᱠᱟᱛᱮ ᱜᱮ, ᱱᱚᱜᱼᱚ ᱱᱚᱣᱟ ᱡᱟᱦᱟᱱᱟᱜ ᱵᱤᱱ ᱢᱮᱱ ᱠᱮᱜᱼᱟ, ᱟᱵᱚ ᱡᱮ ᱵᱚᱸᱜᱟ ᱵᱩᱨᱩ, ᱟᱵᱚᱣᱟᱜ ᱯᱟᱹᱨᱥᱤ, ᱱᱚᱣᱟ ᱠᱚ ᱟᱫᱚᱜ ᱠᱟᱱ ᱧᱮᱞ ᱠᱟᱛᱮ ᱜᱮ ᱜᱩᱨᱩ ᱜᱚᱢᱠᱮ ᱚᱸᱰᱮ ᱩᱭᱦᱟᱹᱨ ᱠᱮᱜᱼᱟᱭ᱾ ᱚᱱᱟ ᱨᱮᱜᱮ ᱜᱩᱨᱩ ᱜᱚᱢᱠᱮ ᱞᱟᱠᱪᱟᱨ ᱥᱮᱨᱮᱧ ᱨᱮ ᱚᱸᱰᱮ ᱠᱤᱱ ᱢᱮᱱ ᱟᱠᱟᱜᱼᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱨᱚᱲᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮᱢ ᱧᱮᱞᱟ᱾ ᱟᱢᱟᱜ ᱡᱟᱹᱛᱤ ᱞᱟᱹᱜᱤᱫ, ᱟᱢᱟᱜ ᱥᱟᱶᱛᱟ ᱞᱟᱹᱜᱤᱫ, ᱟᱢᱟᱜ ᱫᱷᱚᱨᱚᱢ ᱞᱟᱹᱜᱤᱫ ᱡᱟᱦᱟᱸᱭ ᱫᱚ ᱵᱟᱭ ᱧᱮᱞᱟ, ᱟᱢᱜᱮ ᱧᱮᱞᱛᱮ ᱦᱩᱭᱟᱢᱟ᱾ ᱟᱫᱚ ᱱᱚᱜᱼᱚ ᱱᱚᱣᱟ ᱠᱟᱛᱷᱟ ᱡᱟᱦᱟᱸ ᱞᱟᱠᱪᱟᱨ ᱥᱮᱨᱮᱧ ᱨᱮ ᱢᱮᱱ ᱟᱠᱟᱜᱼᱟ, ᱚᱱᱟᱜᱮ ᱮᱦᱚᱵ ᱨᱮᱦᱚᱸ ᱚᱱᱟ ᱜᱮᱞᱤᱧ ᱢᱮᱱ ᱠᱮᱜᱼᱟ᱾ ᱱᱚᱣᱟ ᱥᱟᱶᱛᱟ ᱞᱟᱹᱜᱤᱫ ᱚᱠᱚᱭ ᱢᱤᱫ ᱦᱚᱲ ᱫᱚ ᱵᱟᱵᱚᱱ ᱫᱚᱥᱮᱭᱟ᱾ ᱟᱨ ᱱᱚᱣᱟ ᱥᱟᱶᱛᱟ ᱞᱟᱹᱜᱤᱫ ᱟᱵᱚᱣᱟᱜ ᱢᱟᱱᱮ ᱡᱮᱜᱮᱛ ᱨᱮ ᱟᱵᱚ ᱥᱟᱱᱛᱟᱲ ᱵᱟᱝᱢᱟ ᱠᱷᱮᱨᱣᱟᱲ, ᱟᱵᱚᱣᱟᱜ ᱵᱚᱸᱜᱟ ᱵᱩᱨᱩ, ᱟᱵᱚᱣᱟᱜ ᱞᱟᱠᱪᱟᱨ, ᱟᱵᱚᱣᱟᱜ ᱯᱟᱹᱨᱥᱤ, ᱟᱵᱚᱣᱟᱜ ᱪᱤᱠᱤ ᱟᱵᱚ ᱞᱟᱹᱜᱤᱫ ᱛᱮ ᱡᱤᱭᱟᱹᱲ ᱫᱚᱦᱚᱭ ᱞᱟᱹᱜᱤᱫ ᱠᱷᱟᱱ ᱟᱵᱚ ᱛᱮᱜᱮ ᱪᱷᱩᱴᱟᱹᱣ ᱦᱩᱭ ᱟᱵᱚᱱᱟ᱾ ᱟᱨ ᱢᱤᱫ ᱫᱚ ᱦᱩᱭᱩᱜ ᱠᱟᱱᱟ, ᱱᱤᱛ ᱚᱵᱚᱥᱥᱚ ᱱᱚᱣᱟ ᱤᱫᱤ ᱠᱟᱛᱮᱫ ᱟᱵᱚᱨᱮᱱ ᱦᱚᱲ ᱛᱤᱱᱟᱹᱜ ᱜᱟᱱ ᱡᱟᱦᱟᱸ ᱵᱚᱱ ᱱᱚᱜᱼᱚ ᱱᱟ ᱱᱟᱦᱟᱜ ᱡᱮ ᱥᱮᱪᱮᱫ ᱦᱚᱸᱵᱚᱱ ᱥᱮᱪᱮᱫ ᱮᱱᱟ, ᱪᱟᱹᱠᱨᱤ ᱠᱚᱦᱚᱸ ᱵᱚᱱ ᱪᱟᱹᱠᱨᱤ ᱠᱟᱱ ᱜᱮᱭᱟ, ᱛᱚᱵᱮ ᱛᱟᱨᱟ ᱦᱚᱲ ᱫᱚ ᱟᱵᱚ ᱱᱟᱥᱮ ᱡᱟᱦᱟᱸ ᱜᱮ ᱠᱷᱟᱹᱞᱤ ᱪᱟᱹᱠᱨᱤ ᱦᱚᱸᱢ ᱡᱩᱫᱤ ᱪᱟᱹᱠᱨᱤ ᱠᱟᱱᱟ, ᱚᱱᱟ ᱢᱟ ᱢᱟᱹᱱᱢᱤᱭᱟᱜ ᱦᱚᱸ ᱚᱱᱠᱟ ᱢᱟ ᱩᱭᱦᱟᱹᱨ ᱢᱟ ᱛᱟᱦᱮᱱ ᱜᱮᱭᱟ, ᱯᱟᱞᱮᱱ ᱯᱟᱨᱥᱮᱱᱴᱮᱡᱽ ᱫᱚ ᱱᱚᱣᱟ ᱜᱮ ᱵᱮᱥᱤ ᱛᱟᱦᱮᱱ ᱠᱟᱱᱟ᱾ ᱡᱟᱦᱟᱸᱭ ᱟᱯᱟᱱ ᱟᱹᱯᱤᱱ ᱵᱚᱱ ᱪᱟᱹᱠᱨᱤ ᱡᱚᱝ ᱠᱟᱱᱟ, ᱟᱯᱟᱱ ᱟᱹᱯᱤᱱ ᱜᱤᱫᱟᱹᱨ ᱠᱚ ᱞᱟᱹᱜᱤᱫ ᱜᱮᱵᱚᱱ ᱩᱭᱦᱟᱹᱨᱮᱜᱼᱟ᱾ ᱟᱨ ᱤᱧ ᱚᱠᱟ ᱥᱟᱶᱛᱟ ᱠᱷᱚᱱᱤᱧ ᱦᱮᱡ ᱟᱠᱟᱱᱟ, ᱤᱧᱟᱹᱜ ᱟᱲᱟᱝ ᱫᱚ ᱪᱮᱫ ᱠᱟᱱᱟ, ᱤᱧᱟᱹᱜ ᱡᱟᱱᱟᱢ ᱟᱲᱟᱝ ᱪᱮᱫ ᱠᱟᱱᱟ, ᱪᱮ ᱤᱧᱟᱹᱜ ᱞᱟᱠᱪᱟᱨ ᱪᱮᱫ ᱠᱟᱱᱟ, ᱱᱚᱝᱠᱟᱱᱟᱜ ᱩᱭᱦᱟᱹᱨ ᱠᱚᱫᱚ ᱟᱹᱰᱤ ᱜᱟᱱ ᱦᱚᱲᱟᱜ ᱦᱚᱸ ᱵᱟᱭ ᱛᱟᱦᱮᱱ ᱠᱟᱱᱟ᱾ ᱢᱟᱲᱟᱝ ᱥᱮᱫ ᱜᱮᱠᱚ ᱩᱭᱦᱟᱹᱨᱮᱜᱼᱟ, ᱪᱮᱫ ᱞᱮᱠᱟᱛᱮ ᱟᱯᱟᱱ ᱟᱹᱯᱤᱱᱤᱡ ᱜᱤᱫᱽᱨᱟᱹ ᱪᱮᱫ ᱞᱮᱠᱟᱛᱮ ᱱᱤᱛᱟᱜ ᱡᱩᱜᱽ ᱨᱮ ᱞᱟᱦᱟ ᱥᱮᱱ ᱠᱷᱚᱱ ᱞᱟᱦᱟ ᱟᱨᱦᱚᱸ ᱪᱮᱛᱟᱱ ᱠᱷᱚᱱ ᱪᱮᱛᱟᱱ ᱪᱮᱫ ᱞᱮᱠᱟ ᱵᱚᱱ ᱨᱟᱠᱟᱵ ᱫᱟᱲᱮᱭᱟᱜᱼᱟ, ᱱᱮᱜᱼᱮ ᱱᱤᱝᱠᱟᱹ ᱩᱭᱦᱟᱹᱨ ᱜᱮ ᱛᱟᱦᱮᱱ ᱠᱟᱱᱟ᱾ ᱤᱠᱷᱟᱹᱱ ᱱᱚᱣᱟ ᱡᱟᱦᱟᱸ ᱛᱟᱭᱚᱢ, ᱢᱟᱱᱮ ᱡᱟᱦᱟᱸ ᱟᱵᱚ ᱚᱠᱟ ᱥᱟᱶᱛᱟ ᱠᱷᱚᱱ ᱵᱚᱱ ᱦᱮᱡ ᱟᱠᱟᱱᱟ, ᱟᱵᱚᱣᱟᱜ ᱞᱟᱠᱪᱟᱨ ᱪᱮᱫ ᱠᱟᱱᱟ, ᱟᱵᱚᱣᱟᱜ ᱫᱷᱚᱨᱚᱢ ᱪᱮᱫ ᱠᱟᱱᱟ, ᱚᱱᱟ ᱠᱚ ᱞᱟᱹᱜᱤᱫ ᱫᱚ ᱩᱱᱟᱹᱜ ᱫᱚ ᱵᱟᱝ ᱠᱚ ᱩᱭᱦᱟᱹᱨᱮᱜᱼᱟ᱾ ᱟᱪᱪᱷᱟ, ᱟᱨ ᱱᱚᱝᱠᱟ ᱛᱮᱦᱚᱸ ᱚᱱᱟᱛᱮ ᱪᱮᱸᱜᱷᱟ ᱵᱟᱠᱚ ᱛᱟᱦᱮᱱ ᱠᱟᱱᱟ᱾ ᱵᱟᱝᱟ, ᱟᱹᱵᱤᱱᱟᱜ ᱱᱚᱰᱮ ᱠᱟᱛᱷᱟ ᱠᱷᱚᱱ ᱢᱟᱱᱮ ᱡᱟᱦᱟᱸ ᱞᱮᱠᱟᱞᱤᱧ ᱟᱸᱡᱚᱢ ᱵᱩᱡᱷᱟᱹᱣ ᱧᱟᱢᱮᱜᱼᱟ, ᱮᱱᱠᱷᱟᱱ ᱟᱵᱚ ᱫᱚᱥ ᱢᱟ ᱚᱠᱚᱭ ᱦᱚᱸ ᱵᱟᱵᱚ ᱮᱢᱟᱭᱟ, ᱫᱚᱥ ᱫᱚ ᱦᱚᱲ ᱜᱮᱵᱚ ᱮᱢᱟ ᱠᱚᱣᱟ, ᱟᱫᱚ ᱟᱠᱚ ᱜᱮᱠᱚ ᱵᱟᱹᱜᱤ ᱤᱫᱤᱭᱮᱜᱼᱟ ᱢᱮᱱᱛᱮ᱾ ᱦᱳᱭ, ᱟᱫᱚ ᱦᱳᱭ, ᱱᱚᱣᱟ ᱢᱟ ᱦᱩᱭᱩᱜ ᱠᱟᱱᱟ, ᱚᱱᱟ ᱦᱩᱭᱩᱜ ᱠᱟᱱᱟ᱾ ᱟᱨ ᱛᱤᱱᱟᱹᱜ ᱜᱟᱱ ᱫᱚ ᱟᱵᱚ ᱟᱨᱴᱤᱯᱷᱤᱥᱤᱭᱟᱞ ᱦᱚᱸ ᱱᱤᱛᱚᱜ ᱵᱚᱱ ᱤᱭᱟᱹᱭᱮᱜᱼᱟ, ᱚᱱᱠᱟᱱ ᱦᱚᱲ ᱵᱚᱱ ᱚᱰᱚᱠ ᱟᱠᱟᱱᱟ᱾ ᱦᱮᱸ᱾ ᱥᱟᱶᱛᱟ ᱟᱵᱚ ᱪᱷᱤᱛᱤ ᱵᱤᱛᱤ ᱞᱟᱹᱜᱤᱫ ᱦᱚᱸ ᱵᱚᱱ ᱚᱰᱚᱠ ᱟᱠᱟᱱᱟ᱾ ᱟᱪᱪᱷᱟ, ᱵᱟᱝᱟ, ᱟᱵᱚ ᱥᱟᱶᱛᱟ ᱨᱮᱱ ᱟᱹᱭᱩᱨᱤᱭᱟᱹ ᱠᱚᱢᱟ ᱢᱮᱱᱟᱜ ᱠᱚᱜᱮᱭᱟ, ᱟᱵᱚ ᱥᱟᱶᱛᱟ ᱨᱮᱱ ᱥᱟᱶᱛᱟ ᱞᱟᱹᱣᱲᱤᱭᱟᱹ, ᱢᱟᱱᱮ ᱟᱵᱚ ᱰᱷᱚᱸᱜᱟ ᱨᱮᱱ ᱡᱟᱦᱟᱸᱭ ᱞᱟᱹᱣᱲᱤᱭᱟᱹ ᱵᱚ ᱢᱮᱛᱟ ᱠᱚ ᱠᱟᱱᱟ, ᱥᱟᱶᱛᱟ ᱰᱷᱚᱸᱜᱟ ᱨᱮᱱ ᱞᱟᱹᱣᱲᱤᱭᱟᱹ, ᱯᱨᱟᱭᱛᱚ ᱡᱚᱛᱚ ᱴᱚᱞᱟ ᱴᱚᱞᱟ ᱨᱮ ᱢᱮᱱᱟᱜ ᱠᱚᱣᱟ᱾ ᱟᱨᱦᱚᱸ ᱱᱤᱛᱚᱜ ᱢᱟ ᱯᱤᱲ ᱠᱚᱦᱚᱸ ᱠᱤᱪᱷᱤ ᱵᱮᱨᱮᱫ ᱟᱠᱟᱱ ᱜᱮᱭᱟ᱾ ᱢᱮᱱᱠᱷᱟᱱ ᱱᱩᱠᱩ ᱡᱟᱦᱟᱸ ᱪᱮᱫ, ᱱᱩᱠᱩ ᱫᱚ ᱟᱵᱚ ᱢᱟᱱᱮ ᱥᱚᱴᱷᱤᱠ ᱱᱮᱛᱨᱩᱛᱛᱚ ᱛᱮ ᱵᱟ ᱥᱚᱴᱷᱤᱠ ᱦᱚᱨᱛᱮ ᱵᱟᱠᱚ ᱤᱫᱤ ᱟᱠᱟᱫ ᱵᱚᱱᱟ, ᱱᱩᱠᱩ ᱪᱮᱛᱟᱱ ᱨᱮᱫᱚ ᱠᱟᱛᱷᱟ ᱵᱟᱭ ᱪᱟᱞᱟᱜᱼᱟ? ᱥᱮᱱᱚᱜ ᱜᱮᱭᱟ᱾ ᱟᱵᱚ ᱱᱚᱜᱼᱚ ᱱᱟ ᱡᱟᱦᱟᱱᱟᱜ ᱵᱤᱱ ᱢᱮᱱ ᱠᱮᱫ ᱡᱮ ᱯᱤᱲ, ᱦᱳᱭ, ᱱᱚᱣᱟ ᱯᱤᱲ ᱯᱟᱨᱜᱟᱱᱟ ᱠᱚ, ᱟᱵᱚ ᱫᱷᱚᱨᱚ ᱱᱚᱣᱟ ᱫᱚ ᱮᱱᱠᱷᱟᱱ ᱫᱚ ᱱᱟᱦᱟᱜ ᱟᱵᱚ ᱱᱚᱛᱮ ᱵᱤᱱ ᱟᱹᱜᱩ ᱠᱮᱜᱼᱟ᱾ ᱫᱷᱚᱨᱚ ᱡᱟᱦᱟᱸ ᱛᱤᱱᱟᱹᱜ ᱡᱟᱦᱟᱸ ᱠᱚᱨᱮ ᱯᱤᱲ ᱠᱚ ᱵᱮᱱᱟᱣ ᱟᱠᱟᱱᱟ, ᱛᱚ ᱵᱷᱟᱨᱚᱛ ᱞᱮᱠᱷᱟᱱ ᱫᱚ ᱢᱟᱹᱡᱷᱤ ᱯᱟᱨᱜᱟᱱᱟ ᱢᱚᱦᱚᱞ ᱦᱚᱛᱮ ᱛᱮᱭᱟᱜ ᱠᱟᱛᱷᱟ ᱢᱮᱱ ᱞᱮᱠᱷᱟᱱ ᱫᱚ ᱚᱵᱚᱥᱥᱚ ᱳᱰᱤᱥᱟ ᱨᱮᱫᱚ ᱠᱮᱣᱚᱱᱡᱷᱚᱨ ᱡᱮᱞᱟ ᱫᱚ ᱯᱩᱨᱟᱹ ᱡᱮᱞᱟ ᱠᱚᱵᱷᱚᱨ ᱟᱠᱟᱱᱟ, ᱰᱷᱮᱝᱠᱟᱱᱟᱲ ᱡᱮᱞᱟ ᱦᱚᱸ ᱠᱚᱵᱷᱚᱨ ᱟᱠᱟᱱᱟ, ᱟᱨ ᱢᱚᱭᱩᱨᱵᱷᱚᱸᱡᱽ ᱨᱮᱫᱚ ᱯᱩᱨᱟᱹ ᱡᱮᱞᱟ ᱵᱟᱭ ᱠᱚᱵᱷᱚᱨ ᱟᱠᱟᱱᱟ, ᱛᱤᱱᱟᱹᱜ ᱢᱚᱬᱮ ᱛᱩᱨᱩᱭ ᱜᱚᱴᱮᱡ ᱵᱞᱚᱠ ᱜᱮ ᱠᱚᱵᱷᱚᱨ ᱟᱠᱟᱱᱟ ᱯᱤᱲ ᱠᱚ ᱵᱮᱱᱟᱣ ᱫᱚ᱾ ᱟᱫᱚ ᱱᱚᱰᱮ ᱪᱮᱫ ᱦᱩᱭᱩᱜ ᱠᱟᱱᱟ, ᱱᱤᱛᱚᱜ ᱢᱟ ᱱᱚᱣᱟ ᱵᱮᱱᱟᱣ ᱜᱮ ᱪᱟᱹᱞᱩ ᱟᱠᱟᱱᱟ, ᱟᱨ ᱵᱟᱠᱷᱟᱱ ᱫᱚ ᱦᱟᱱᱟ ᱱᱚᱜᱼᱚ ᱱᱟ ᱫᱚ ᱯᱤᱲ ᱯᱤᱲ ᱦᱟᱱᱟ ᱱᱚᱝᱠᱟᱱ ᱫᱩᱯᱲᱩᱵ ᱠᱚ ᱦᱩᱭᱩᱜ ᱫᱚᱨᱠᱟᱨᱚᱜ ᱠᱟᱱᱟ ᱟᱵᱚ ᱪᱮᱸᱜᱷᱟ ᱪᱤᱨᱜᱟᱹᱞ ᱞᱟᱹᱜᱤᱫ ᱛᱮ, ᱟᱵᱚᱣᱟᱜ ᱥᱟᱶᱛᱟ ᱨᱮᱱᱟᱜ ᱵᱟᱝᱟ, ᱵᱩᱜᱤ ᱵᱟᱹᱲᱤᱡ ᱞᱟᱹᱜᱤᱫ ᱵᱟᱝ ᱛᱮ᱾ ᱜᱚᱢᱠᱮ, ᱵᱟᱝ, ᱯᱤᱲ ᱢᱟ ᱟᱹᱰᱤᱜᱟᱱ ᱡᱟᱭᱜᱟ ᱨᱮ ᱟᱞᱟᱜᱽ ᱟᱞᱟᱜᱽ ᱦᱚᱸᱠᱚ ᱵᱮᱱᱟᱣ ᱟᱠᱟᱫ ᱜᱮᱭᱟ᱾ ᱟᱥᱮᱠᱟ ᱦᱚᱸ ᱟᱹᱰᱤᱜᱟᱱ ᱡᱟᱭᱜᱟ ᱨᱮ ᱯᱤᱲ ᱮ ᱵᱮᱱᱟᱣ ᱟᱠᱟᱫᱼᱟ ᱟᱨ ᱟᱡᱟᱜ ᱤᱭᱟᱹᱛᱮ ᱪᱟᱹᱞᱩᱜ ᱠᱟᱱᱟ᱾ ᱟᱪᱪᱷᱟ, ᱟᱵᱚ ᱡᱟᱦᱟᱸ ᱢᱟᱱᱮ ᱟᱵᱚ ᱥᱟᱶᱛᱟ ᱰᱷᱚᱸᱜᱟ ᱨᱮᱱ ᱞᱟᱹᱣᱲᱤᱭᱟᱹ ᱢᱮᱱᱛᱮ ᱵᱚ ᱢᱮᱛᱟ ᱠᱚ ᱠᱟᱱᱟ, ᱟᱹᱛᱩ ᱨᱮᱱ ᱢᱟᱹᱡᱷᱤ ᱵᱟᱵᱟ, ᱪᱮ ᱟᱵᱚᱨᱮᱱ, ᱩᱱᱠᱩ ᱜᱮ ᱪᱮ ᱟᱵᱚᱨᱮᱱ ᱞᱤᱰᱟᱨ ᱫᱚ? ᱮᱱᱠᱷᱟᱱ ᱩᱱᱠᱩ ᱟᱵᱚ ᱴᱷᱤᱠ ᱛᱮ ᱵᱟᱠᱚ ᱟᱹᱭᱩᱨ ᱚᱱᱟ ᱟᱠᱟᱫ ᱫᱚ ᱵᱚᱱᱟ᱾ ᱢᱟᱹᱡᱷᱤ ᱦᱳᱭ, ᱟᱹᱛᱩ ᱨᱤᱱ ᱫᱚ ᱦᱩᱭᱩᱜ ᱠᱟᱱᱟ, ᱟᱹᱛᱩ ᱟᱹᱛᱩ ᱫᱚ ᱢᱟᱹᱡᱷᱤ ᱵᱟᱵᱟ ᱜᱮ, ᱥᱟᱶᱛᱟ ᱨᱮᱱ ᱱᱟᱦᱟᱜ ᱩᱱᱠᱩ ᱜᱮ ᱤᱭᱟᱹ ᱠᱚᱫᱚ, ᱞᱟᱹᱣᱲᱤᱭᱟᱹ ᱫᱚ ᱵᱤᱱ ᱡᱟᱦᱟᱸ ᱵᱤᱱ ᱢᱮᱱᱮᱜᱼᱟ, ᱞᱟᱹᱣᱲᱤᱭᱟᱹ ᱫᱚ ᱦᱩᱭᱩᱜ ᱠᱟᱱᱟ ᱠᱚ ᱢᱟᱹᱡᱷᱤ ᱵᱟᱵᱟ ᱠᱚᱜᱮ᱾ ᱟᱨ ᱢᱮᱱᱠᱷᱟᱱ ᱯᱤᱲ ᱨᱮᱫᱚ ᱯᱤᱲ ᱯᱟᱨᱜᱟᱱᱟ᱾ ᱟᱫᱚ ᱪᱮᱫ ᱦᱩᱭᱩᱜ ᱠᱟᱱᱟ, ᱟᱨ ᱱᱚᱣᱟ ᱡᱟᱦᱟᱸ ᱛᱤᱱᱟᱹᱜ ᱜᱟᱱ ᱫᱷᱚᱨᱚ, ᱟᱵᱚ ᱢᱚᱭᱩᱨᱵᱷᱚᱸᱡᱽ ᱨᱮᱦᱚᱸ ᱟᱥᱮᱠᱟ ᱛᱮᱦᱚᱸ ᱛᱤᱱᱟᱹᱜ ᱜᱟᱱ ᱯᱤᱲ ᱯᱟᱨᱜᱟᱱᱟ ᱠᱚ ᱵᱮᱨᱮᱫ ᱟᱠᱟᱫ ᱠᱚᱣᱟ᱾ ᱟᱫᱚ ᱠᱟᱛᱷᱟ ᱫᱚ ᱪᱮᱫ ᱦᱩᱭᱩᱜ ᱠᱟᱱᱟ, ᱚᱱᱟ ᱵᱮᱨᱮᱫ ᱥᱩᱢᱩᱝ ᱛᱮᱢᱟ ᱵᱟᱭ ᱦᱩᱭᱩᱜ ᱠᱟᱱᱟ᱾ ᱟᱵᱚ ᱠᱚ ᱯᱤᱲ ᱯᱤᱲ ᱪᱮ ᱟᱨᱦᱚᱸ ᱟᱹᱛᱩ ᱨᱮᱦᱚᱸ ᱜᱮ ᱱᱚᱣᱟ ᱤᱫᱤ ᱠᱟᱛᱮᱫ ᱦᱚᱸ ᱜᱟᱯᱟᱞᱢᱟᱨᱟᱣ ᱠᱚᱦᱚᱸ ᱞᱟᱹᱠᱛᱤᱜ ᱠᱟᱱᱟ᱾ ᱱᱚᱣᱟ ᱪᱮᱸᱜᱷᱟ ᱪᱤᱨᱜᱟᱹᱞ ᱠᱟᱛᱷᱟ ᱫᱚ ᱪᱮᱫ ᱦᱩᱭᱩᱜ ᱠᱟᱱᱟ, ᱱᱤᱛᱚᱜ ᱱᱚᱝᱠᱟ ᱧᱮᱞᱚᱜ ᱠᱟᱱᱟ ᱫᱚ, ᱟᱹᱛᱩ ᱫᱤᱥᱚᱢ ᱠᱚᱨᱮ ᱦᱚᱸ, ᱵᱟᱡᱟᱨ ᱠᱚᱨᱮ ᱢᱟ ᱡᱟᱦᱟᱸ ᱠᱚ ᱪᱮᱠᱟ ᱜᱚᱫ ᱟᱠᱟᱱᱟ, ᱟᱹᱛᱩ ᱫᱤᱥᱚᱢ ᱨᱮᱦᱚᱸ ᱢᱤᱫᱴᱟᱝ ᱵᱟᱹᱲᱤᱡ ᱚᱨᱥᱚᱝ ᱵᱚᱞᱚ ᱟᱠᱟᱱᱟ᱾ ᱡᱟᱦᱟᱱᱟᱜ ᱚᱱᱟ ᱡᱩᱫᱤ ᱡᱟᱦᱟᱸ ᱵᱤᱱ ᱢᱮᱱ ᱠᱮᱜᱼᱟ ᱵᱚᱸᱜᱟ ᱵᱩᱨᱩ ᱠᱟᱛᱷᱟ, ᱵᱚᱸᱜᱟ ᱵᱩᱨᱩ ᱠᱟᱛᱷᱟ ᱧᱮᱞᱮᱫ ᱠᱷᱟᱱ ᱱᱤᱛᱚᱜ ᱟᱵᱚ ᱱᱚᱝᱠᱟ ᱚᱨᱥᱚᱝ ᱨᱮᱵᱚᱱ ᱯᱟᱲᱟᱣ ᱟᱠᱟᱱᱟ᱾ ᱟᱵᱚ ᱱᱤᱛᱚᱜ ᱟᱹᱛᱩ ᱠᱚᱨᱮ ᱦᱚᱸ, ᱟᱹᱛᱩ ᱠᱚᱨᱮ ᱜᱚᱬᱮᱥ ᱵᱚᱸᱜᱟ ᱠᱚᱠᱚ ᱮᱦᱚᱵ ᱟᱠᱟᱜᱼᱟ, ᱵᱤᱥᱥᱚᱠᱚᱨᱢᱟ ᱵᱚᱸᱜᱟ ᱠᱚᱠᱚ ᱮᱦᱚᱵ ᱟᱠᱟᱜᱼᱟ, ᱥᱚᱨᱚᱥᱚᱛᱤ ᱵᱚᱸᱜᱟ ᱠᱚᱠᱚ ᱮᱦᱚᱵ ᱟᱠᱟᱜᱼᱟ᱾ ᱡᱟᱦᱟᱸ ᱪᱮᱫ ᱦᱚᱸ ᱱᱟᱝ ᱟᱵᱚ ᱥᱟᱱᱛᱟᱲ ᱫᱚ ᱢᱩᱨᱛᱤ ᱫᱚ ᱦᱩᱱᱟᱹᱝ ᱵᱟᱵᱚᱱ ᱵᱚᱸᱜᱟᱭ ᱨᱮᱱᱟᱜ ᱠᱟᱛᱷᱟ᱾ ᱟᱵᱚ ᱫᱚ ᱡᱟᱦᱮᱨ ᱵᱚᱸᱜᱟ ᱦᱚᱲ ᱠᱟᱱᱟ ᱵᱚᱱ, ᱟᱵᱚ ᱫᱚ ᱦᱩᱱᱟᱹᱝ ᱢᱩᱨᱛᱤ ᱫᱚ ᱵᱟᱝ ᱵᱚᱸᱜᱟᱭ ᱨᱮᱱᱟᱜ ᱠᱟᱛᱷᱟ᱾ ᱟᱨ ᱱᱚᱝᱠᱟ ᱦᱚᱸ ᱧᱮᱞᱚᱜ ᱠᱟᱱᱟ, ᱱᱚᱣᱟ ᱫᱚ ᱜᱚᱴᱟ ᱯᱨᱟᱭ ᱡᱟᱦᱟᱸ ᱛᱤᱱᱟᱹᱜ ᱞᱤᱧ ᱧᱮᱞ ᱠᱮᱜᱼᱟ, ᱡᱚᱛᱚ ᱜᱮᱵᱚᱱ ᱧᱮᱞᱮᱜᱼᱟ, ᱜᱚᱴᱟ ᱯᱚᱱᱚᱛ ᱨᱮ, ᱡᱷᱟᱲᱠᱷᱚᱸᱰ ᱨᱮᱦᱚᱸ ᱧᱮᱞᱚᱜ ᱠᱟᱱᱟ, ᱵᱤᱦᱟᱨ ᱨᱮᱦᱚᱸ ᱧᱮᱞᱚᱜ ᱠᱟᱱᱟ, ᱟᱵᱚ ᱵᱮᱝᱜᱚᱞ ᱨᱮᱦᱚᱸ ᱧᱮᱞᱚᱜ ᱠᱟᱱᱟ, ᱳᱰᱤᱥᱟ ᱨᱮᱦᱚᱸ ᱧᱮᱞᱚᱜ ᱠᱟᱱᱟ᱾ ᱮᱠᱵᱟᱨ ᱢᱩᱨᱛᱤ ᱵᱚᱸᱜᱟ ᱠᱚ ᱮᱦᱚᱵ ᱟᱠᱟᱜᱼᱟ᱾ ᱦᱚᱸ, ᱮᱱᱠᱷᱟᱱ ᱵᱟᱝᱜᱮ, ᱮᱱᱠᱷᱟᱱ ᱫᱚ ᱦᱚᱲ ᱜᱮ ᱟᱫᱚ ᱡᱟᱦᱟᱸᱭ ᱠᱚ ᱱᱚᱰᱮ ᱪᱮᱫ ᱦᱩᱭᱩᱜ ᱠᱟᱱᱟ, ᱯᱩᱨᱟᱹ ᱠᱚ ᱢᱮᱱᱮᱫ ᱞᱤᱧ, ᱮᱱᱠᱷᱟᱱ ᱫᱚ ᱦᱚᱲ ᱠᱚᱜᱮ ᱟᱫᱚ ᱱᱚᱜᱼᱚ ᱱᱚᱰᱮ ᱫᱚ ᱪᱮᱫ ᱦᱩᱭᱩᱜ ᱠᱟᱱᱟ? ᱮᱴᱟᱜᱟᱜ ᱠᱚ ᱟᱯᱱᱟᱨᱮᱜᱼᱟ᱾ ᱦᱳᱭ, ᱚᱱᱟ ᱵᱟᱹᱲᱤᱡᱟᱜ ᱟᱯᱱᱟᱨ ᱦᱩᱭᱩᱜ ᱠᱟᱱᱟ᱾ ᱟᱫᱚ ᱱᱚᱣᱟ ᱞᱟᱹᱜᱤᱫ ᱫᱚ ᱪᱮᱫ ᱦᱩᱭᱩᱜ ᱠᱟᱱᱟ? ᱮᱱᱠᱷᱟᱱ ᱫᱚ ᱚᱸᱰᱮ ᱪᱮᱫ ᱠᱟᱱᱟ? ᱢᱟᱹᱡᱷᱤ ᱦᱚᱸ ᱟᱵᱚ ᱪᱮᱸᱜᱷᱟ ᱛᱟᱦᱮᱸ ᱫᱚᱨᱠᱟᱨᱚᱜ ᱠᱟᱱᱟ, ᱡᱮ ᱱᱚᱣᱟ ᱠᱚᱫᱚ ᱛᱟᱵᱚᱱ ᱟᱵᱚᱣᱟᱜ ᱫᱚ ᱵᱟᱝ ᱠᱟᱱᱟ, ᱱᱚᱣᱟ ᱠᱚᱫᱚ, ᱢᱟᱱᱮ ᱫᱚ ᱪᱮᱫ ᱦᱩᱭᱩᱜ ᱠᱟᱱᱟ? ᱱᱚᱣᱟ ᱠᱚᱫᱚ, ᱱᱚᱣᱟ ᱫᱚ ᱟᱵᱚ ᱫᱚ ᱢᱩᱨᱛᱤ ᱫᱚ ᱵᱟᱵᱚᱱ ᱵᱚᱸᱜᱟᱜᱼᱟ, ᱱᱚᱣᱟ ᱫᱚ ᱡᱟᱦᱟᱸ ᱟᱵᱚ ᱪᱮᱸᱜᱷᱟ ᱛᱟᱦᱮᱸ ᱫᱚᱨᱠᱟᱨᱚᱜ ᱠᱟᱱᱟ᱾ ᱛᱚ ᱱᱚᱰᱮ ᱫᱚ ᱱᱚᱝᱠᱟᱜ ᱠᱟᱱᱟ, ᱚᱠᱚᱭ ᱦᱚᱸ ᱱᱚᱣᱟ ᱠᱚ ᱫᱟᱨᱟᱢ ᱨᱩᱣᱟᱹᱲ ᱞᱟᱹᱜᱤᱫ ᱫᱚ ᱱᱤᱛᱚᱜ ᱫᱷᱟᱹᱨᱤᱡ ᱵᱟᱝ ᱧᱮᱞ ᱟᱠᱟᱱᱟ᱾ ᱟᱫᱚ ᱱᱚᱜᱼᱚ ᱱᱚᱣᱟ ᱠᱚ ᱞᱟᱹᱜᱤᱫ ᱦᱚᱸ ᱪᱮᱸᱜᱷᱟ ᱫᱚᱨᱠᱟᱨᱚᱜ ᱠᱟᱱᱟ᱾ ᱟᱵᱚ ᱱᱚᱰᱮ ᱫᱚ ᱪᱮᱫ ᱦᱩᱭᱩᱜ ᱠᱟᱱᱟ? ᱟᱫᱚ ᱵᱟᱹᱭ ᱵᱟᱹᱭ ᱛᱮ ᱮᱱᱠᱷᱟᱱ ᱫᱚ ᱪᱮᱫ ᱦᱩᱭᱩᱜ ᱠᱟᱱᱟ? ᱱᱚᱝᱠᱟ ᱦᱚᱸ ᱡᱩᱫᱤ ᱦᱤᱡᱩᱜ ᱠᱟᱱᱟ ᱚᱠᱛᱚ, ᱟᱵᱚ ᱡᱩᱫᱤ ᱱᱚᱣᱟ ᱠᱚ ᱱᱤᱛ ᱨᱮ ᱡᱩᱫᱤ ᱱᱚᱣᱟ ᱠᱚ ᱵᱟᱵᱚᱱ ᱫᱟᱨᱟᱢᱟ, ᱮᱱᱠᱷᱟᱱ ᱟᱵᱚᱨᱮᱱ ᱟᱜᱟᱢ ᱜᱟᱬᱟ ᱠᱚᱫᱚ ᱱᱚᱣᱟ ᱠᱚ ᱵᱷᱟᱹᱵᱤᱭᱟ ᱡᱮ ᱢᱤᱫᱴᱟᱝ ᱱᱚᱣᱟ, ᱱᱚᱝᱠᱟ ᱜᱮ ᱟᱞᱮ ᱫᱚ ᱢᱩᱨᱛᱤ ᱵᱚᱸᱜᱟ ᱦᱚᱸ ᱱᱚᱣᱟ ᱟᱹᱛᱩ ᱟᱹᱛᱩ ᱨᱮ ᱵᱚᱸᱜᱟ ᱦᱩᱭᱩᱜᱼᱟ, ᱵᱤᱥᱥᱚᱠᱚᱨᱢᱟ ᱵᱚᱸᱜᱟ ᱠᱚ ᱦᱩᱭᱩᱜᱼᱟ᱾ ᱮᱱᱠᱷᱟᱱ ᱫᱚ ᱚᱱᱟ ᱦᱚᱸ ᱢᱤᱫᱴᱟᱝ ᱢᱮᱱᱮᱜᱼᱟ ᱠᱚ, ᱮᱱᱠᱷᱟᱱ ᱫᱚ ᱚᱱᱟ ᱯᱩᱨᱟᱹ ᱠᱚ ᱮᱱᱮᱡᱼᱟ, ᱟᱨ ᱵᱤᱥᱚᱨᱡᱚᱱ ᱦᱤᱞᱳᱜ ᱫᱚ ᱦᱟᱺᱰᱤ ᱠᱟᱜ ᱠᱟᱱᱟ ᱠᱚ, ᱟᱨ ᱛᱩᱢᱫᱟᱹᱜ ᱴᱟᱢᱟᱠ ᱠᱟᱛᱮᱫ, ᱵᱟᱠᱷᱟᱱ ᱛᱩᱢᱫᱟᱹᱜ ᱴᱟᱢᱟᱠ ᱢᱟ ᱯᱨᱟᱭ ᱩᱱᱟᱹᱜ ᱵᱟᱠᱚ ᱵᱟᱡᱟᱣᱮᱫᱼᱟ, ᱰᱤᱡᱮ ᱛᱮ, ᱰᱤᱡᱮ᱾ ᱱᱮᱛᱟᱨ ᱫᱚ ᱰᱤᱡᱮ ᱮᱱᱮᱡ ᱟᱹᱰᱤ ᱡᱳᱨ ᱪᱟᱹᱞᱩ ᱟᱠᱟᱱᱟ᱾ ᱟᱫᱚ ᱚᱸᱰᱮ ᱫᱚ ᱠᱷᱟᱹᱞᱤ ᱩᱱᱠᱩ ᱚᱞᱚᱜ ᱠᱚᱲᱟ ᱠᱩᱲᱤ ᱜᱤᱫᱽᱨᱟᱹ ᱥᱩᱢᱩᱝ ᱫᱚ ᱵᱟᱢ ᱧᱮᱞ ᱠᱚᱣᱟ, ᱧᱮᱞ ᱠᱚᱯᱮ ᱱᱟᱦᱟᱜ, ᱚᱞᱚᱜ ᱠᱚᱲᱟ ᱜᱤᱫᱽᱨᱟᱹ ᱥᱩᱢᱩᱝ ᱫᱚ ᱵᱟᱝᱜᱮ, ᱚᱸᱰᱮ ᱦᱟᱲᱟᱢ ᱠᱚ ᱟᱨ ᱵᱩᱰᱷᱤ ᱠᱚ, ᱵᱟᱹᱦᱩ ᱠᱩᱲᱤ ᱠᱚᱦᱚᱸ ᱟᱹᱰᱤ ᱟᱹᱰᱤ ᱡᱳᱨ ᱠᱚ ᱮᱱᱮᱡ ᱠᱟᱱᱟ ᱚᱱᱟ ᱵᱤᱥᱚᱨᱡᱚᱱ ᱡᱚᱠᱷᱚᱱ᱾ ᱮᱱᱠᱷᱟᱱ ᱫᱚ ᱪᱮᱫ ᱦᱩᱭᱩᱜ ᱠᱟᱱᱟ? ᱱᱚᱜᱼᱚ ᱱᱚᱣᱟ ᱚᱨᱥᱚᱝ ᱦᱚᱸ ᱪᱮᱫ ᱦᱩᱭᱩᱜ ᱠᱟᱱᱟ? ᱟᱨ ᱚᱠᱛᱚ ᱦᱤᱡᱩᱜᱼᱟ, ᱮᱱᱠᱷᱟᱱ ᱫᱚ ᱱᱚᱣᱟ ᱫᱚ ᱪᱮᱫ ᱦᱩᱭᱩᱜ ᱠᱟᱱᱟ? ᱟᱠᱚ ᱠᱚ ᱵᱷᱟᱹᱵᱤᱭᱟ, ᱱᱚᱣᱟ ᱦᱚᱸ ᱛᱟᱞᱮ ᱟᱞᱮᱭᱟᱜ ᱯᱟᱨᱟᱵᱽ ᱠᱟᱱᱟ᱾ ᱦᱚᱸ᱾ ᱜᱚᱬᱮᱥ ᱵᱚᱸᱜᱟ, ᱵᱟᱝᱢᱟ ᱵᱤᱥᱥᱚᱠᱚᱨᱢᱟ ᱵᱚᱸᱜᱟ, ᱱᱚᱣᱟ ᱦᱚᱸ ᱟᱞᱮᱭᱟᱜ ᱯᱟᱨᱟᱵᱽ ᱠᱟᱱᱟ᱾ ᱦᱚᱸ᱾ ᱮᱱᱠᱷᱟᱱ ᱱᱚᱜᱼᱚ ᱱᱚᱣᱟ ᱠᱚᱦᱚᱸ ᱱᱤᱛ ᱫᱚ ᱚᱠᱛᱚ ᱦᱮᱡ ᱟᱠᱟᱱᱟ, ᱱᱚᱜᱼᱚ ᱱᱚᱣᱟ ᱠᱚ ᱯᱩᱨᱟᱹ ᱟᱹᱛᱩ ᱞᱮᱵᱮᱞ ᱨᱮ ᱢᱟᱹᱡᱷᱤ ᱢᱟᱹᱡᱷᱤ ᱵᱟᱵᱟ, ᱢᱟᱹᱡᱷᱤ ᱢᱚᱬᱮ ᱦᱚᱲ ᱟᱨ ᱟᱵᱚ ᱥᱟᱱᱟᱢ ᱠᱚ ᱟᱛᱮᱫ ᱜᱮ ᱩᱭᱦᱟᱹᱨ ᱞᱟᱹᱠᱛᱤᱜ ᱠᱟᱱᱟ, ᱜᱟᱞᱢᱟᱨᱟᱣ ᱞᱟᱹᱠᱛᱤᱜ ᱠᱟᱱᱟ ᱡᱮ ᱱᱚᱜᱼᱚ ᱱᱚᱝᱠᱟ ᱵᱚᱱ ᱠᱟᱹᱢᱤ ᱠᱟᱱ ᱫᱚ, ᱟᱵᱚ ᱫᱚ ᱜᱚᱬᱮᱥ ᱵᱚᱸᱜᱟ ᱪᱮ ᱵᱤᱥᱥᱚᱠᱚᱨᱢᱟ ᱠᱚ ᱡᱟᱦᱟᱸ ᱠᱚᱨᱮ ᱠᱚ ᱵᱚᱸᱜᱟᱭᱮᱫᱼᱟ, ᱟᱨ ᱱᱚᱜᱼᱚ ᱱᱚᱣᱟ, ᱮᱱᱠᱷᱟᱱ ᱱᱚᱣᱟ ᱠᱚᱫᱚ ᱟᱵᱚᱣᱟᱜ ᱫᱚ ᱵᱟᱝ ᱠᱟᱱᱟ, ᱢᱟᱹᱡᱷᱤ ᱵᱟᱵᱟ ᱥᱩᱢᱩᱝ ᱛᱮᱫᱚ ᱵᱟᱭ ᱦᱩᱭᱩᱜᱼᱟ᱾ ᱟᱵᱚ ᱥᱟᱱᱟᱢ ᱦᱚᱲ ᱛᱮ ᱱᱚᱣᱟ ᱩᱭᱦᱟᱹᱨ ᱞᱟᱹᱠᱛᱤᱜ ᱠᱟᱱᱟ, ᱟᱵᱚ ᱫᱚᱵᱚᱱ ᱪᱤᱞᱤ ᱠᱟᱱᱟ᱾ ᱟᱨ ᱡᱟᱦᱟᱸ ᱢᱤᱲᱤᱛᱚ ᱡᱟᱹᱛᱤ ᱥᱚᱝᱜᱷᱚ ᱡᱟᱦᱟᱸ ᱠᱟᱹᱢᱤ ᱦᱚᱨᱟᱭ ᱤᱫᱤ ᱟᱠᱟᱫᱼᱟ, ᱟᱡᱟᱜ ᱩᱭᱦᱟᱹᱨ ᱦᱚᱸ ᱚᱱᱟᱜᱮ, ᱟᱹᱫᱤᱵᱟᱹᱥᱤ ᱠᱚ ᱟᱠᱚᱣᱟᱜ ᱪᱮᱫ ᱞᱮᱠᱟ ᱟᱠᱚᱣᱟᱜ ᱯᱟᱹᱨᱥᱤ, ᱟᱠᱚᱣᱟᱜ ᱞᱟᱠᱪᱟᱨ, ᱟᱠᱚ ᱦᱚᱸ ᱟᱠᱚᱣᱟᱜ ᱫᱷᱚᱨᱚᱢ ᱪᱮᱫ ᱞᱮᱠᱟ ᱠᱚ ᱵᱟᱧᱪᱟᱣ ᱫᱚᱦᱚᱭᱟ, ᱚᱱᱟ ᱨᱮᱱᱟᱜ ᱦᱚᱸ ᱤᱭᱩᱱᱮᱥᱠᱳ ᱦᱚᱸ ᱠᱟᱹᱢᱤ ᱦᱚᱨᱟᱭ ᱤᱫᱤ ᱟᱠᱟᱫᱼᱟ᱾ ᱚᱱᱟ ᱞᱟᱹᱜᱤᱫ ᱛᱮ ᱟᱵᱚ ᱱᱤᱛᱚᱜ ᱪᱮᱸᱜᱷᱟ ᱪᱤᱨᱜᱟᱹᱞ ᱛᱟᱦᱮᱸ ᱞᱟᱹᱠᱛᱤᱜ ᱠᱟᱱᱟ᱾ ᱟᱵᱚ ᱚᱠᱟ ᱞᱮᱠᱟ ᱟᱵᱚ ᱞᱮᱠᱟ ᱵᱚᱱ ᱛᱟᱦᱮᱸ ᱫᱟᱲᱮᱭᱟᱜᱼᱟ, ᱚᱱᱟ ᱟᱵᱚ ᱛᱮ ᱩᱭᱦᱟᱹᱨ ᱞᱟᱹᱠᱛᱤᱜ ᱠᱟᱱᱟ᱾ ᱟᱪᱪᱷᱟ ᱜᱚᱢᱠᱮ, ᱟᱪᱪᱷᱟ, ᱱᱚᱣᱟ ᱢᱟ ᱟᱵᱚ ᱵᱚᱱ ᱧᱮᱞᱮᱫ ᱜᱮᱭᱟ, ᱱᱚᱣᱟ ᱢᱟ ᱟᱵᱚ ᱵᱚ ᱵᱟᱹᱜᱤ ᱤᱫᱤᱭᱟᱜ ᱠᱟᱱᱟ ᱵᱟᱹᱭ ᱵᱟᱹᱭ ᱛᱮ, ᱵᱟ ᱮᱴᱟᱜᱟᱜ ᱵᱚ ᱟᱯᱱᱟᱨ ᱟᱹᱜᱩᱭᱮᱫᱼᱟ, ᱦᱮᱸ ᱪᱮ? ᱱᱚᱣᱟ ᱢᱮᱱᱠᱷᱟᱱ ᱫᱚ ᱱᱚᱣᱟ ᱥᱚᱢᱟᱡᱽ ᱨᱤᱱ ᱵᱟ ᱟᱵᱚᱣᱟᱜ ᱥᱟᱶᱛᱟ ᱨᱤᱱ ᱦᱚᱲ ᱠᱚᱜᱮ ᱫᱟᱭᱤ ᱞᱮᱠᱟ ᱵᱚ ᱢᱮᱛᱟ ᱠᱚ ᱠᱟᱱᱟ, ᱦᱮᱸ ᱪᱮ? ᱮᱱᱠᱷᱟᱱ ᱱᱚᱣᱟ ᱟᱵᱚ ᱡᱟᱦᱟᱸ ᱵᱚ ᱵᱟᱹᱜᱤ ᱤᱫᱤᱭᱟᱜ ᱠᱟᱱᱟ ᱵᱟ ᱮᱴᱟᱜᱟᱜ ᱵᱚ ᱟᱯᱱᱟᱨᱮᱜᱼᱟ, ᱱᱚᱣᱟ ᱪᱮᱫ ᱞᱮᱠᱟ ᱨᱮᱵᱚ ᱚᱴᱠᱟᱣ ᱫᱟᱲᱮᱭᱟᱜᱼᱟ ᱮᱴᱟᱜᱟᱜ ᱟᱯᱱᱟᱨ? ᱱᱚᱣᱟ ᱞᱟᱹᱜᱤᱫ ᱠᱷᱟᱱ ᱪᱮᱫ ᱞᱮᱠᱟ ᱵᱚ ᱟᱵᱚ ᱦᱚᱸ ᱤᱭᱟᱹ ᱫᱚᱨᱠᱟᱨ, ᱠᱟᱹᱢᱤ ᱫᱚᱨᱠᱟᱨ ᱠᱟᱱᱟ? ᱱᱚᱣᱟ ᱞᱟᱹᱜᱤᱫ ᱫᱚ ᱟᱵᱚ ᱵᱚᱱ ᱚᱴᱠᱟᱣ ᱫᱟᱲᱮᱭᱟᱜᱼᱟ᱾ ᱟᱵᱚ ᱱᱤᱛ ᱢᱟ ᱱᱚᱜᱼᱚ ᱱᱚᱣᱟ ᱜᱮ, ᱟᱵᱚ ᱫᱚ ᱡᱟᱦᱟᱸ ᱨᱮᱜᱮ ᱛᱚ ᱟᱹᱛᱩ ᱟᱹᱛᱩ ᱛᱟᱵᱚᱱ ᱢᱟᱹᱡᱷᱤ ᱵᱟᱵᱟ ᱢᱮᱱᱟᱜ ᱠᱚᱣᱟ, ᱟᱨ ᱢᱚᱬᱮ ᱦᱚᱲ ᱦᱚᱸ ᱢᱮᱱᱟᱜ ᱠᱚᱣᱟ᱾ ᱱᱤᱛ ᱢᱟ ᱟᱨᱦᱚᱸ ᱱᱟᱦᱟᱜ ᱯᱤᱲ ᱯᱟᱨᱜᱟᱱᱟ ᱠᱚᱦᱚᱸ ᱵᱚᱱ ᱵᱮᱨᱮᱫ ᱟᱠᱟᱫ ᱠᱚᱣᱟ, ᱟᱨᱦᱚᱸ ᱡᱟᱦᱟᱸ ᱛᱟᱵᱚᱱ ᱜᱟᱶᱛᱟ ᱦᱚᱸ ᱢᱮᱱᱟᱜ ᱜᱮᱭᱟ᱾ ᱟᱫᱚ ᱱᱚᱜᱼᱚ ᱱᱚᱣᱟ ᱡᱟᱦᱟᱸ ᱵᱟᱹᱲᱤᱡᱚᱜ ᱠᱟᱱᱟ, ᱱᱚᱣᱟ ᱫᱚ ᱱᱚᱜᱼᱚ ᱱᱚᱣᱟ ᱠᱟᱛᱷᱟ ᱜᱮ ᱱᱤᱛᱚᱜ ᱫᱚ ᱯᱩᱨᱟᱹ ᱟᱹᱛᱩ ᱟᱹᱛᱩ ᱱᱚᱣᱟ ᱤᱫᱤ ᱠᱟᱛᱮ ᱥᱮᱴᱮᱨᱚᱜ ᱞᱟᱹᱠᱛᱤᱜ ᱠᱟᱱᱟ᱾ ᱯᱨᱚᱛᱮᱠ ᱟᱹᱛᱩ ᱢᱟᱹᱡᱷᱤ, ᱢᱟᱱᱮ ᱱᱚᱜᱼᱚ ᱱᱚᱣᱟ ᱠᱚᱫᱚ ᱪᱮᱫ ᱞᱟᱹᱜᱤᱫ ᱵᱟᱹᱲᱤᱡᱟᱜ ᱫᱚ ᱵᱚᱞᱚ ᱟᱠᱟᱱᱟ? ᱛᱟᱞᱟᱨᱮ ᱟᱵᱚ ᱯᱟᱹᱦᱤᱞ ᱫᱚ ᱟᱹᱰᱤ ᱟᱹᱰᱤ ᱱᱟᱯᱟᱭ ᱛᱟᱦᱮᱸ ᱞᱮᱱᱟ᱾ ᱱᱚᱣᱟ ᱠᱚ ᱵᱟᱹᱲᱤᱡᱟᱜ ᱵᱚᱞᱚᱱ ᱨᱮᱱᱟᱜ ᱠᱟᱨᱚᱱ ᱫᱚ ᱦᱩᱭᱩᱜ ᱠᱟᱱᱟ, ᱟᱵᱚ ᱡᱚ ᱚᱱᱟ ᱡᱚ ᱢᱟᱹᱡᱷᱤ ᱠᱚ ᱵᱟᱝ ᱢᱟᱱᱟᱣ ᱠᱷᱟᱹᱛᱤᱨ ᱜᱮ ᱯᱟᱞᱮᱫ ᱵᱟᱹᱲᱤᱡᱟᱜ ᱠᱚᱫᱚ ᱵᱚᱞᱚ ᱟᱠᱟᱱᱟ᱾ ᱯᱟᱹᱦᱤᱞ ᱫᱚ ᱢᱤᱫᱴᱟᱝ ᱟᱹᱛᱩ ᱨᱮ ᱢᱟᱹᱡᱷᱤ ᱵᱟᱵᱟ ᱵᱤᱱᱟᱹ ᱯᱟᱨᱢᱤᱥᱚᱱ ᱛᱮ ᱡᱟᱦᱟᱱᱟᱜ ᱜᱮ ᱟᱹᱛᱷᱟᱹᱲᱤᱭᱟᱜ ᱵᱟᱝ ᱠᱚ ᱠᱟᱹᱢᱤ ᱫᱟᱲᱮᱭᱟᱜ ᱛᱟᱦᱮᱸᱫ᱾ ᱟᱫᱚ ᱡᱟᱦᱟᱸ ᱛᱤᱱ ᱨᱮ ᱱᱚᱝᱠᱟ ᱧᱮᱞᱚᱜ ᱠᱟᱱᱟ, ᱫᱷᱚᱨᱚ ᱱᱤᱛᱚᱜ ᱢᱟ ᱱᱤᱛᱚᱜ ᱢᱟ ᱟᱹᱛᱩ ᱠᱚᱨᱮ ᱦᱚᱸ ᱵᱟᱯᱞᱟ ᱠᱚ ᱮᱦᱚᱵ ᱠᱮᱜᱼᱟ, ᱧᱮᱞᱚᱜ ᱠᱟᱱᱟ᱾ ᱪᱷᱟᱹᱛᱤᱠ, ᱢᱟᱱᱮ ᱡᱟᱦᱟᱱᱤᱡ ᱥᱟᱞᱟᱜ, ᱮᱴᱟᱜ ᱪᱷᱟᱹᱛᱤᱠ ᱡᱟᱹᱛᱤ ᱥᱟᱞᱟᱜ ᱦᱚᱸᱠᱚ ᱵᱟᱯᱞᱟ, ᱟᱨᱮᱧᱡᱽᱢᱮᱱᱴ ᱠᱟᱛᱮ ᱠᱚ ᱵᱟᱯᱞᱟᱜ ᱠᱟᱱᱟ᱾ ᱦᱳᱭ᱾ ᱚᱸᱰᱮ ᱮᱱᱠᱷᱟᱱ ᱪᱮᱫ ᱦᱩᱭᱩᱜ ᱠᱟᱱᱟ? ᱢᱚᱬᱮ ᱦᱚᱲ ᱵᱟᱠᱚ ᱥᱩᱨᱩᱜ ᱠᱟᱱ ᱨᱮᱦᱚᱸ ᱠᱚ ᱵᱟᱯᱞᱟᱜ ᱠᱟᱱᱟ᱾ ᱱᱚᱜᱼᱚᱭ ᱥᱩᱨ ᱫᱤᱱ ᱨᱮᱜᱮ ᱢᱚᱭᱩᱨᱵᱷᱚᱸᱡᱽ ᱨᱮ ᱵᱟᱯᱞᱟ ᱦᱩᱭᱱᱟ, ᱚᱱᱟ ᱠᱟᱨᱰ ᱠᱚ ᱚᱱᱟ ᱤᱭᱩᱴᱤᱭᱩᱵᱽ ᱨᱮ ᱯᱟᱞᱮ ᱟᱹᱰᱤ ᱜᱟᱱ ᱜᱮᱵᱚᱱ ᱧᱮᱞ ᱟᱠᱟᱜᱼᱟ᱾ ᱦᱳᱭ᱾ ᱪᱷᱟᱹᱛᱤᱠ ᱥᱟᱞᱟᱜ ᱵᱟᱯᱞᱟ, ᱟᱨᱮᱧᱡᱽᱢᱮᱱᱴ ᱠᱟᱛᱮ ᱵᱟᱯᱞᱟ ᱦᱩᱭᱩᱜ ᱠᱟᱱᱟ᱾ ᱟᱨ ᱛᱤᱱᱟᱹᱜ ᱜᱟᱱ ᱦᱚᱲ ᱱᱚᱝᱠᱟ ᱦᱚᱸ ᱱᱤᱛᱚᱜ ᱢᱮᱱᱟᱜ ᱠᱚᱣᱟ, ᱵᱩᱨᱤᱭᱟᱹᱲ᱾ ᱵᱩᱨᱤᱭᱟᱹᱲ ᱫᱚ ᱱᱚᱜᱼᱚ ᱱᱚᱣᱟ ᱜᱮ ᱱᱟᱦᱟᱜ, ᱢᱟᱹᱡᱷᱤ ᱵᱟᱵᱟ ᱠᱚ, ᱢᱟᱹᱡᱷᱤ ᱟᱹᱨᱤ ᱵᱟᱵᱚᱱ ᱢᱟᱱᱟᱣᱮᱫᱼᱟ᱾ ᱡᱟᱦᱟᱸᱭ ᱡᱩᱫᱤ ᱴᱟᱠᱟ ᱯᱩᱭᱥᱟᱹ ᱛᱮ ᱠᱤᱥᱟᱹᱬ ᱟᱠᱟᱱᱟᱭ, ᱯᱟᱣᱟᱨ ᱨᱮ ᱢᱮᱱᱟᱭᱟ, ᱮᱱᱠᱷᱟᱱ ᱩᱱᱤ ᱦᱚᱸ ᱮᱱᱠᱷᱟᱱ ᱪᱮᱫ ᱦᱩᱭᱩᱜ ᱠᱟᱱᱟ? ᱟᱫᱚ ᱱᱚᱣᱟ ᱪᱮᱫ ᱦᱩᱭᱩᱜ ᱠᱟᱱᱟ? ᱡᱟᱦᱟᱸᱭ ᱡᱟᱦᱟᱸ ᱛᱤᱱᱟᱹᱜ ᱢᱟᱨᱟᱝ ᱯᱟᱣᱟᱨ ᱨᱮᱜᱮ ᱛᱟᱦᱮᱱ ᱢᱟ, ᱡᱟᱦᱟᱸ ᱛᱤᱱᱟᱹᱜ ᱠᱨᱳᱨᱯᱚᱛᱤ ᱠᱟᱜ ᱨᱮᱦᱚᱸ ᱜᱮ, ᱟᱵᱚ ᱡᱩᱫᱤ ᱢᱟᱹᱡᱷᱤ ᱯᱟᱨᱜᱟᱱᱟ ᱟᱹᱱ ᱟᱹᱨᱤ ᱴᱷᱤᱠ ᱥᱟᱺᱦᱤᱡ ᱩᱨᱤᱡ ᱵᱚᱱ ᱫᱚᱦᱚᱭᱟ, ᱮᱱᱠᱷᱟᱱ ᱩᱱᱤ ᱫᱚ ᱚᱸᱰᱮ ᱠᱷᱚᱱ ᱫᱚ ᱵᱟᱭ ᱯᱟᱨᱚᱢ ᱫᱟᱲᱮᱭᱟᱜᱼᱟ᱾ ᱟᱨ ᱮᱴᱟᱜ ᱦᱚᱲ ᱫᱚ ᱪᱤᱞᱤ ᱦᱚᱸ ᱵᱟᱠᱚ ᱪᱤᱠᱟᱹ ᱫᱟᱲᱮᱭᱟᱭᱟ᱾ ᱟᱵᱚ ᱡᱩᱫᱤ ᱱᱚᱜᱼᱚ ᱱᱟ ᱢᱟᱹᱡᱷᱤ ᱯᱟᱨᱜᱟᱱᱟ ᱟᱹᱨᱤ ᱴᱷᱤᱠ ᱥᱟᱺᱦᱤᱡ ᱵᱚᱱ ᱫᱚᱦᱚᱭᱟ, ᱮᱱᱠᱷᱟᱱ ᱫᱚ ᱡᱩᱫᱤ ᱟᱡ ᱵᱟᱹᱲᱤᱡ ᱮ ᱠᱟᱹᱢᱤ ᱠᱷᱟᱱ ᱫᱚ ᱩᱱᱤ ᱫᱚ ᱱᱤᱢ ᱰᱷᱟᱹᱨᱣᱟᱹᱜ ᱦᱩᱭᱩᱜᱼᱟ᱾ ᱥᱟᱶᱛᱟ ᱠᱷᱚᱱ ᱫᱚ ᱩᱱᱤ ᱫᱚ ᱱᱤᱢ ᱰᱷᱟᱹᱨᱣᱟᱹᱜ ᱦᱩᱭᱩᱜᱼᱟ᱾ ᱱᱚᱣᱟ ᱫᱚ ᱢᱮᱱᱟᱜᱼᱟ᱾ ᱱᱚᱣᱟ ᱟᱨ ᱞᱟᱹᱠᱛᱤ ᱦᱚᱸ ᱞᱟᱹᱠᱛᱤᱜ ᱠᱟᱱᱟ᱾ ᱡᱟᱦᱟᱸ ᱛᱤᱱ ᱨᱮ ᱱᱚᱣᱟ ᱫᱚ, ᱱᱚᱰᱮ ᱫᱚ ᱪᱮᱫ ᱦᱩᱭᱩᱜ ᱠᱟᱱᱟ, ᱡᱟᱦᱟᱸᱭ ᱵᱟᱹᱲᱤᱡ ᱮ ᱠᱟᱹᱢᱤᱭᱮᱫᱼᱟ, ᱮᱱᱠᱷᱟᱱ ᱫᱚ ᱩᱱᱤ ᱫᱚ ᱢᱤᱫᱴᱟᱝ ᱫᱚᱸᱰᱚ ᱦᱚᱸ ᱞᱟᱹᱠᱛᱤᱜ ᱠᱟᱱ ᱜᱮᱭᱟ᱾ ᱮᱱᱠᱷᱟᱱ ᱫᱚ ᱦᱩᱱᱟᱹᱝ ᱟᱨ ᱱᱚᱝᱠᱟ ᱢᱚᱱ ᱠᱩᱥᱤ ᱵᱩᱨᱤᱭᱟᱹᱲ ᱠᱟᱹᱢᱤ ᱞᱟᱹᱜᱤᱫ ᱦᱚᱲ ᱵᱟᱠᱚ ᱥᱟᱦᱥᱟ᱾ ᱟᱫᱚ ᱱᱚᱣᱟ ᱪᱮᱫ ᱦᱩᱭᱩᱜ ᱠᱟᱱᱟ, ᱱᱤᱛ ᱚᱠᱚᱭ ᱦᱚᱸ ᱪᱮᱫ ᱦᱩᱭᱩᱜ ᱠᱟᱱᱟ, ᱱᱚᱣᱟ ᱱᱚᱜᱼᱚ ᱱᱚᱰᱮ ᱵᱟᱝ ᱩᱨᱤᱡᱚᱜ ᱠᱟᱱ ᱠᱷᱟᱱ, ᱮᱱᱠᱷᱟᱱ ᱫᱚ ᱟᱹᱰᱤᱜᱟᱱ ᱵᱟᱹᱲᱤᱡᱟᱜ ᱠᱚ ᱥᱟᱶᱛᱟ ᱛᱮ ᱵᱚᱞᱚᱜ ᱠᱟᱱ ᱨᱮᱦᱚᱸ, ᱟᱨ ᱱᱚᱣᱟ ᱠᱚ ᱚᱴᱠᱟᱣ ᱞᱟᱹᱜᱤᱫ, ᱟᱫᱚ ᱱᱚᱣᱟ ᱠᱚᱢᱟ ᱮᱠᱞᱟ ᱛᱮ ᱢᱤᱫᱴᱟᱝ ᱢᱟᱹᱡᱷᱤ ᱵᱟᱵᱟ ᱵᱟᱭ ᱚᱴᱠᱟᱣ ᱫᱟᱲᱮᱭᱟᱜᱼᱟ᱾ ᱚᱱᱟ ᱞᱟᱹᱜᱤᱫ, ᱚᱱᱮ ᱚᱱᱟ ᱞᱟᱹᱜᱤᱫ ᱜᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱫᱚ ᱚᱱᱟ ᱩᱭᱦᱟᱹᱨ ᱠᱟᱛᱮ ᱜᱮ ᱵᱮᱨᱮᱫ ᱞᱮᱱᱟ᱾ ᱢᱟᱹᱡᱷᱤ ᱵᱟᱵᱟ ᱟᱡ ᱫᱚ ᱮᱠᱞᱟ ᱫᱚ ᱵᱟᱭ ᱯᱷᱮᱞᱟ ᱡᱮ ᱤᱧ ᱥᱩᱢᱩᱝ ᱜᱤᱭᱟᱹᱧ ᱢᱮᱱᱛᱮ᱾ ᱦᱮᱸ᱾ ᱟᱡ ᱪᱮᱛᱟᱱ ᱨᱮ ᱟᱨᱦᱚᱸ ᱦᱚᱲ ᱢᱮᱱᱟᱜ ᱠᱚᱣᱟ᱾ ᱚᱱᱟ ᱞᱟᱹᱜᱤᱫ ᱛᱮ ᱮᱱᱠᱷᱟᱱ ᱫᱚ ᱡᱟᱦᱟᱸᱭ ᱵᱟᱹᱲᱤᱡᱟᱜ ᱮ ᱠᱟᱹᱢᱤ ᱠᱷᱟᱱ ᱩᱱᱤ ᱚᱴᱠᱟᱣ ᱫᱟᱲᱮᱭᱟᱭᱟ᱾ ᱟᱪᱪᱷᱟ, ᱯᱟᱨᱜᱟᱱᱟ ᱵᱟᱵᱟ ᱡᱩᱫᱤ ᱵᱟᱹᱲᱤᱡ ᱠᱤᱱ ᱠᱟᱹᱢᱤ ᱠᱷᱟᱱ ᱱᱩᱠᱤᱱ ᱪᱮᱫ ᱞᱮᱠᱟ ᱵᱚ ᱚᱴᱠᱟᱣ ᱠᱤᱱᱟ? ᱱᱤᱛ ᱫᱷᱟᱹᱨᱤᱡ ᱦᱮᱞᱳ᱾ ᱦᱚᱸ ᱜᱚᱢᱠᱮ, ᱟᱸᱡᱚᱢᱮᱜᱼᱟ ᱵᱤᱱ? ᱦᱚᱸ, ᱦᱚᱸ᱾ ᱢᱮᱱᱮᱜᱼᱟ ᱞᱤᱧ, ᱡᱩᱫᱤ ᱢᱟᱹᱡᱷᱤ ᱵᱟᱵᱟ ᱵᱟᱹᱲᱤᱡ ᱮ ᱠᱟᱹᱢᱤᱭᱟ, ᱮᱱᱠᱷᱟᱱ ᱯᱟᱨᱜᱟᱱᱟ ᱠᱚ ᱚᱴᱠᱟᱣᱮᱭᱟ᱾ ᱡᱩᱫᱤ ᱯᱟᱨᱜᱟᱱᱟ ᱵᱟᱵᱟ ᱵᱟᱹᱲᱤᱡ ᱮ ᱠᱟᱹᱢᱤ ᱠᱷᱟᱱ, ᱪᱮᱫ ᱞᱮᱠᱟ ᱚᱴᱠᱟᱣᱮᱭᱟ ᱩᱱᱤ ᱫᱚ? ᱯᱟᱨᱜᱟᱱᱟ ᱵᱟᱵᱟ ᱦᱚᱸ ᱵᱟᱹᱲᱤᱡ ᱮ ᱠᱟᱹᱢᱤ ᱠᱷᱟᱱ, ᱥᱚᱯᱳᱡ ᱯᱤᱲ ᱯᱟᱨᱜᱟᱱᱟ ᱵᱟᱵᱟ ᱵᱟᱹᱲᱤᱡ ᱮ ᱠᱟᱹᱢᱤᱭᱟ, ᱟᱫᱚ ᱯᱤᱲ ᱯᱟᱨᱜᱟᱱᱟ ᱵᱟᱵᱟ ᱥᱩᱢᱩᱝ ᱢᱟ ᱟᱡ ᱢᱟ ᱵᱟᱹᱱᱩᱜ ᱮᱭᱟ, ᱟᱨᱦᱚᱸ ᱡᱚᱜᱚ ᱯᱟᱨᱜᱟᱱᱟ ᱵᱟᱵᱟ ᱢᱮᱱᱟᱭᱟ, ᱟᱨ ᱯᱤᱲ ᱯᱟᱨᱟᱱᱤᱠ ᱢᱮᱱᱟᱜ ᱠᱚᱣᱟ, ᱜᱚᱰᱮᱛ ᱢᱮᱱᱟᱜ ᱠᱚᱣᱟ, ᱟᱨᱦᱚᱸ ᱩᱱᱠᱩ ᱢᱟᱹᱡᱷᱤ ᱢᱮᱱᱟᱜ ᱠᱚᱣᱟ᱾ ᱟᱫᱚ ᱩᱱᱤ ᱦᱚᱸ ᱚᱠᱚᱭ ᱠᱚ ᱟᱴᱠᱟᱣ ᱫᱟᱲᱮᱭᱟᱭ ᱜᱮᱭᱟ᱾ ᱟᱵᱚᱣᱟᱜ ᱫᱚ ᱚᱱᱟ ᱥᱤᱥᱴᱮᱢ ᱢᱮᱱᱟᱜᱼᱟ᱾ ᱚᱠᱚᱭ ᱦᱚᱸ, ᱫᱷᱚᱨᱚ, ᱟᱹᱛᱩ ᱨᱮ ᱢᱤᱫᱴᱟᱝ ᱢᱟᱹᱡᱷᱤ ᱦᱚᱸ ᱡᱩᱫᱤ ᱵᱟᱹᱲᱤᱡ ᱮ ᱠᱟᱹᱢᱤᱭᱟ, ᱮᱱᱠᱷᱟᱱ ᱟᱹᱛᱩ ᱦᱚᱲᱛᱮ ᱟᱵᱚ ᱩᱱᱤ ᱵᱚᱱ ᱥᱟᱵ ᱫᱟᱲᱮᱭᱟᱭᱟ᱾ ᱦᱚᱸ, ᱥᱟᱵᱮ ᱠᱟᱱᱟ᱾ ᱡᱮ ᱵᱟᱹᱲᱤᱡᱟᱜ ᱫᱚ ᱵᱟᱹᱲᱤᱡ ᱜᱮ, ᱚᱱᱟ ᱫᱚ ᱟᱵᱚᱣᱟᱜ ᱢᱮᱱᱟᱜᱼᱟ᱾ ᱟᱵᱚ ᱚᱱᱟ ᱫᱚᱵᱚᱱ ᱥᱟᱵᱮᱫ ᱠᱚᱜᱮᱭᱟ᱾ ᱚᱱᱟ ᱫᱚ ᱛᱟᱵᱚᱱ ᱟᱵᱚᱣᱟᱜ ᱥᱤᱥᱴᱮᱢ ᱫᱚ ᱵᱮᱥ ᱜᱮᱭᱟ᱾ ᱟᱫᱚ ᱱᱚᱜᱼᱚ ᱱᱚᱰᱮ ᱪᱮᱫ ᱦᱩᱭᱩᱜ ᱠᱟᱱᱟ, ᱱᱤᱛᱚᱜ ᱱᱚᱜᱼᱚ ᱱᱚᱣᱟ ᱟᱵᱚ ᱴᱷᱤᱠ ᱥᱟᱺᱦᱤᱡ ᱢᱮᱱ ᱞᱮᱠᱷᱟᱱ ᱫᱚ ᱪᱮᱫ ᱦᱩᱭᱩᱜ ᱠᱟᱱᱟ, ᱱᱚᱣᱟ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱚᱸ ᱱᱤᱛ ᱫᱷᱟᱹᱨᱤᱡ ᱯᱩᱨᱟᱹ 100% ᱵᱟᱭ ᱥᱯᱨᱮᱰ ᱦᱩᱭ, ᱵᱟᱭ ᱫᱟᱲᱮ ᱟᱠᱟᱫᱟ᱾ ᱟᱫᱚ ᱱᱤᱛᱚᱜ ᱦᱚᱸ ᱢᱮᱱ ᱞᱮᱠᱷᱟᱱ ᱫᱚ ᱪᱮᱫ ᱦᱩᱭᱩᱜ ᱠᱟᱱᱟ, ᱱᱤᱛᱚᱜ ᱦᱚᱸ ᱪᱟᱹᱞᱩ ᱟᱠᱟᱱ ᱜᱮᱭᱟ᱾ ᱵᱮᱝᱜᱚᱞ ᱚᱵᱚᱥᱥᱚ, ᱵᱮᱝᱜᱚᱞ ᱫᱚ ᱟᱠᱚ ᱵᱮᱥ ᱞᱮᱠᱟ, ᱟᱠᱚ ᱫᱚ ᱢᱟᱲᱟᱝ ᱠᱷᱚᱱ ᱠᱚ ᱪᱟᱹᱞᱩ ᱟᱠᱟᱫ, ᱠᱟᱹᱴᱤᱡ ᱠᱚ ᱠᱚᱵᱷᱚᱨ ᱧᱚᱜ ᱟᱠᱟᱫᱼᱟ᱾ ᱟᱨ ᱮᱱ ᱨᱮᱦᱚᱸ ᱜᱮ ᱚᱸᱰᱮ ᱦᱚᱸ ᱜᱮ ᱵᱟᱹᱲᱤᱡᱟᱜ ᱠᱟᱹᱢᱤ ᱦᱚᱸ ᱱᱤᱛᱚᱜ ᱦᱚᱸ ᱜᱮ ᱪᱟᱹᱞᱩ ᱟᱠᱟᱱ ᱜᱮᱭᱟ᱾ ᱟᱫᱚ ᱱᱚᱜᱼᱚ ᱱᱚᱣᱟ ᱠᱚ ᱛᱤᱱᱟᱹᱜ ᱜᱟᱱ ᱪᱚᱝ ᱟᱵᱚ ᱪᱮᱫ ᱦᱩᱭᱩᱜ ᱠᱟᱱᱟ, ᱚᱱᱮ ᱡᱟᱦᱟᱸ ᱨᱮ ᱪᱮᱫ ᱦᱩᱭᱩᱜ ᱠᱟᱱᱟ, ᱟᱵᱚ ᱫᱚ ᱱᱤᱭᱚᱢ ᱠᱚᱫᱚ ᱢᱮᱱᱟᱜ ᱜᱮᱭᱟ ᱡᱚᱛᱚᱣᱟᱜ ᱨᱮᱜᱮ᱾ ᱥᱟᱶᱛᱟ ᱨᱮᱦᱚᱸ ᱡᱩᱫᱤ ᱵᱟᱭ ᱟᱸᱡᱚᱢ ᱠᱷᱟᱱ ᱫᱚ, ᱟᱫᱚ ᱪᱮᱫ ᱦᱩᱭᱩᱜ ᱠᱟᱱᱟ, ᱱᱚᱰᱮ ᱚᱱᱟ ᱚᱴᱠᱟᱣ ᱞᱟᱹᱜᱤᱫ ᱦᱚᱲ ᱠᱚ ᱛᱟᱦᱮᱱ ᱠᱷᱟᱱ ᱫᱚ ᱚᱴᱠᱟᱣ ᱦᱩᱭᱩᱜ ᱠᱟᱱᱟ, ᱟᱨ ᱵᱟᱠᱷᱟᱱ ᱫᱚ ᱵᱟᱹᱲᱤᱡ ᱠᱟᱹᱢᱤ ᱢᱚᱱ ᱠᱩᱥᱤ ᱠᱚ ᱠᱟᱹᱢᱤᱭᱮᱫᱼᱟ᱾ ᱟᱪᱪᱷᱟ, ᱟᱪᱪᱷᱟ, ᱢᱩᱪᱟᱹᱫ ᱠᱩᱠᱞᱤ᱾ ᱟᱫᱚ ᱱᱤᱛ ᱫᱚ, ᱱᱤᱛᱟᱜ ᱚᱠᱛᱚ ᱨᱮᱫᱚ ᱱᱚᱣᱟ ᱞᱟᱹᱜᱤᱫ, ᱦᱮᱸ᱾ ᱦᱚᱸ, ᱢᱟ ᱞᱟᱹᱭ ᱵᱤᱱ, ᱞᱟᱹᱭ ᱞᱮᱵᱤᱱ᱾ ᱦᱳᱭ, ᱟᱫᱚ ᱚᱱᱮ ᱞᱤᱧ ᱢᱮᱱ ᱠᱮᱜᱼᱟ, ᱱᱤᱛ ᱫᱚ ᱟᱵᱚ ᱪᱮᱫ ᱦᱩᱭᱩᱜ ᱠᱟᱱᱟ, ᱟᱵᱚᱣᱟᱜ ᱥᱟᱶᱛᱟ, ᱟᱵᱚᱣᱟᱜ ᱞᱟᱠᱪᱟᱨ, ᱟᱵᱚᱣᱟᱜ ᱯᱟᱹᱨᱥᱤ, ᱟᱨ ᱱᱚᱜᱼᱚ ᱱᱟ ᱡᱮ ᱟᱵᱚᱣᱟᱜ ᱪᱤᱠᱤ ᱪᱮ ᱟᱵᱚᱣᱟᱜ ᱫᱷᱚᱨᱚᱢ, ᱱᱚᱣᱟ ᱫᱚ ᱮᱴᱟᱜ ᱦᱚᱲ ᱛᱮᱫᱚ ᱚᱠᱚᱭ ᱦᱚᱸ ᱵᱟᱠᱚ ᱠᱚᱨᱟᱣ ᱠᱟᱱᱟ᱾ ᱟᱵᱚ ᱞᱟᱹᱜᱤᱫ ᱱᱤᱛ ᱟᱵᱚ ᱛᱮᱜᱮ ᱩᱭᱦᱟᱹᱨ ᱞᱟᱹᱠᱛᱤ ᱟᱵᱚᱱ ᱠᱟᱱᱟ ᱱᱤᱛᱟᱜ ᱚᱠᱛᱚ ᱨᱮ᱾ ᱟᱨ ᱪᱮᱫ ᱞᱮᱠᱟᱛᱮ ᱟᱵᱚᱣᱟᱜ ᱩᱯᱨᱩᱢ ᱡᱤᱭᱟᱹᱲ ᱠᱟᱛᱮ ᱵᱚᱱ ᱫᱚᱦᱚ ᱫᱟᱲᱮᱭᱟᱜᱼᱟ, ᱚᱱᱟ ᱞᱟᱹᱜᱤᱫ ᱢᱟ ᱮᱠᱟᱞᱛᱮ ᱟᱵᱚ ᱡᱩᱢᱤᱫᱚᱜ ᱦᱚᱸ ᱞᱟᱹᱠᱛᱤᱜ ᱠᱟᱱ ᱜᱮᱭᱟ᱾ ᱟᱪᱪᱷᱟ, ᱢᱩᱪᱟᱹᱫ ᱠᱟᱛᱷᱟ, ᱱᱚᱣᱟ ᱡᱮ ᱟᱵᱚᱣᱟᱜ ᱥᱟᱶᱛᱟ ᱨᱟᱹᱯᱩᱫᱚᱜ ᱠᱟᱱᱟ ᱵᱟᱹᱭ ᱵᱟᱹᱭ ᱛᱮ, ᱱᱚᱣᱟ ᱤᱫᱤ ᱠᱟᱛᱮ ᱪᱮᱫ ᱵᱤᱱ ᱥᱚᱱᱫᱮᱥ ᱵᱤᱱ ᱮᱢᱟ ᱠᱚᱣᱟ ᱫᱤᱥᱚᱢ ᱦᱚᱲ ᱠᱚ? ᱫᱤᱥᱚᱢ ᱦᱚᱲ ᱠᱚᱫᱚ ᱱᱚᱣᱟ ᱜᱮ ᱥᱟᱸᱫᱮᱥ ᱞᱤᱧ ᱮᱢᱟ ᱠᱚᱣᱟ, ᱟᱵᱚ ᱥᱟᱱᱛᱟᱲ ᱡᱟᱦᱟᱸ ᱨᱮᱜᱮ ᱵᱚᱱ ᱛᱟᱦᱮᱱ ᱢᱟ, ᱢᱮᱱᱫᱚ ᱪᱮᱫ ᱦᱩᱭᱩᱜ ᱠᱟᱱᱟ, ᱵᱟᱡᱟᱨ ᱱᱟᱜᱟᱨ ᱪᱮ ᱟᱨ ᱚᱠᱟ ᱮᱴᱟᱜ ᱵᱷᱟᱨᱚᱛ ᱠᱷᱚᱱ ᱵᱟᱦᱨᱮ ᱡᱟᱦᱟᱸ ᱨᱮᱜᱮ ᱵᱚᱱ ᱛᱟᱦᱮᱱ ᱢᱟ, ᱟᱵᱚ ᱯᱤᱞᱪᱩ ᱜᱟᱬᱟ ᱫᱚ ᱟᱵᱚᱛᱮ ᱟᱵᱚ ᱠᱟᱹᱴᱤᱡ ᱵᱚᱱ ᱩᱭᱦᱟᱹᱨᱚᱜ ᱢᱟ᱾ ᱟᱵᱚᱣᱟᱜ ᱞᱟᱠᱪᱟᱨ ᱪᱮᱫ ᱠᱟᱱᱟ, ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱯᱟᱹᱨᱥᱤ ᱪᱮᱫ ᱠᱟᱱᱟ, ᱵᱟᱵᱟ ᱛᱤᱞᱠᱟᱹᱭ ᱚᱠᱚᱭ ᱠᱟᱱᱟ, ᱥᱤᱫᱩ ᱠᱟᱹᱱᱦᱩ ᱠᱤᱱ ᱚᱠᱚᱭ ᱠᱟᱱᱟ, ᱟᱨ ᱜᱩᱨᱩ ᱜᱚᱢᱠᱮ᱾ ᱟᱵᱚ ᱱᱮᱜᱼᱮ ᱱᱤᱱᱟᱹᱜ ᱠᱟᱛᱷᱟ ᱡᱩᱫᱤ ᱟᱵᱚᱣᱟᱜ ᱟᱜᱟᱢ ᱞᱟᱹᱜᱤᱫ, ᱟᱵᱚᱣᱟᱜ ᱱᱟᱜᱟᱢ ᱵᱚᱱ ᱩᱭᱦᱟᱹᱨᱟ, ᱱᱮᱜᱼᱮ ᱱᱤᱱᱟᱹᱜ ᱡᱤᱱᱤᱥ ᱟᱵᱚ ᱡᱩᱫᱤ ᱪᱮᱫ ᱦᱩᱭᱩᱜ ᱠᱟᱱᱟ, ᱵᱟᱵᱟ ᱛᱤᱞᱠᱟᱹ ᱵᱚᱱ ᱩᱭᱦᱟᱹᱨᱮᱭᱟ, ᱥᱤᱫᱩ ᱠᱟᱹᱱᱦᱩ ᱵᱚᱱ ᱩᱭᱦᱟᱹᱨ ᱠᱚᱣᱟ, ᱜᱩᱨᱩ ᱜᱚᱢᱠᱮ ᱵᱚᱱ ᱩᱭᱦᱟᱹᱨᱮᱭᱟ, ᱟᱨ ᱟᱡᱟᱜ ᱯᱟᱸᱡᱟ ᱯᱩᱨᱟᱹᱭ ᱵᱚᱱ ᱯᱟᱸᱡᱟᱭᱟ᱾ ᱢᱟᱱᱮ ᱮᱱᱟᱱ ᱨᱮᱞᱤᱧ ᱢᱮᱱ ᱠᱮᱫ ᱞᱟᱠᱪᱟᱨ ᱥᱮᱨᱮᱧ, ᱚᱞ ᱨᱚᱲ ᱫᱷᱚᱨᱚᱢ᱾ ᱮᱱᱠᱷᱟᱱ ᱱᱚᱣᱟ ᱠᱚ ᱡᱩᱫᱤ ᱡᱟᱦᱟᱸ ᱨᱮᱜᱮ ᱵᱚᱱ ᱛᱟᱦᱮᱱ ᱥᱟᱱᱛᱟᱲ, ᱡᱟᱦᱟᱸ ᱟᱵᱚ ᱱᱚᱣᱟ ᱠᱚ ᱡᱩᱫᱤ ᱵᱟᱵᱚᱱ ᱦᱤᱲᱤᱧᱟ, ᱟᱵᱚ ᱞᱟᱹᱜᱤᱫ ᱟᱵᱚ ᱛᱮᱵᱚᱱ ᱩᱭᱦᱟᱹᱨᱟ, ᱟᱨ ᱱᱚᱣᱟ ᱤᱫᱤ ᱠᱟᱛᱮ ᱪᱟᱨᱪᱟᱭᱟᱵᱚᱱ᱾ ᱟᱨ ᱱᱚᱜᱼᱚᱭ ᱱᱟᱜ ᱦᱩᱭᱩᱜ ᱠᱟᱱᱟ 2025 ᱛᱮ ᱦᱩᱭᱩᱜ ᱠᱟᱱᱟ 100 ᱥᱮᱨᱢᱟ ᱡᱟᱦᱟᱱᱟᱜ ᱚᱞᱪᱤᱠᱤ ᱨᱮᱱᱟᱜ, ᱱᱚᱣᱟ ᱞᱟᱹᱜᱤᱫ ᱢᱤᱫᱴᱟᱝ ᱦᱩᱞ ᱦᱚᱸ ᱫᱤᱥᱚᱢ ᱨᱮ ᱞᱟᱹᱠᱛᱤᱜ ᱠᱟᱱᱟ, ᱟᱨ ᱪᱮᱸᱜᱷᱟ ᱪᱤᱨᱜᱟᱹᱞ ᱞᱟᱹᱠᱛᱤᱜ ᱠᱟᱱᱟ᱾ ᱟᱫᱚ ᱩᱭᱦᱟᱹᱨᱚᱜ ᱠᱟᱱᱟ, ᱱᱚᱣᱟ ᱠᱟᱹᱢᱤ ᱦᱚᱨᱟ ᱢᱤᱫᱴᱟᱝ ᱦᱟᱸᱜ ᱤᱫᱤᱜᱼᱟ ᱟᱵᱚ ᱡᱮ 2025 ᱛᱮ ᱪᱮᱫ ᱞᱮᱠᱟᱛᱮ ᱯᱩᱨᱟᱹ ᱚᱞᱪᱤᱠᱤ ᱥᱩᱢᱩᱝ ᱫᱚ ᱵᱟᱝᱜᱮ, ᱟᱵᱚ ᱱᱚᱜᱼᱚ ᱱᱟ ᱟᱵᱚᱨᱮᱱ ᱦᱚᱲ ᱪᱮᱫ ᱞᱟᱹᱜᱤᱫ ᱛᱮ ᱟᱵᱚ ᱵᱚᱱ ᱯᱤᱞᱪᱩ ᱜᱟᱬᱟ, ᱟᱵᱚ ᱪᱮᱫ ᱞᱮᱠᱟᱛᱮ ᱡᱮᱜᱮᱛ ᱨᱮ ᱟᱵᱚ ᱪᱮᱫ ᱞᱮᱠᱟ ᱡᱤᱭᱟᱹᱲ ᱵᱚᱱ ᱛᱟᱦᱮᱸ ᱫᱟᱲᱮᱭᱟᱜᱼᱟ, ᱱᱚᱣᱟ ᱯᱩᱨᱟᱹ ᱦᱩᱞ ᱞᱟᱹᱜᱤᱫ ᱱᱚᱣᱟ ᱫᱚ ᱢᱤᱫᱴᱟᱝ, ᱱᱚᱣᱟ ᱨᱮᱱᱟᱜ ᱢᱤᱫᱴᱟᱝ ᱢᱟᱱᱮ ᱦᱩᱞᱥᱟᱹᱭ ᱦᱚᱸ ᱞᱟᱹᱠᱛᱤᱜ ᱠᱟᱱᱟ᱾ ᱯᱩᱨᱟᱹ ᱟᱹᱛᱩ ᱠᱷᱚᱱ ᱵᱟᱡᱟᱨ, ᱵᱟᱡᱟᱨ ᱠᱷᱚᱱ ᱫᱤᱥᱚᱢ ᱜᱚᱴᱟ ᱱᱚᱣᱟ ᱦᱩᱞᱥᱟᱹᱭ ᱞᱟᱹᱠᱛᱤᱜ ᱠᱟᱱᱟ᱾ ᱟᱵᱚ ᱯᱤᱞᱪᱩ ᱜᱟᱬᱟ ᱪᱮᱫ ᱞᱮᱠᱟᱛᱮ ᱟᱵᱚ ᱟᱵᱚᱣᱟᱜ ᱯᱟᱹᱨᱥᱤ, ᱟᱵᱚᱣᱟᱜ ᱫᱷᱚᱨᱚᱢ, ᱟᱵᱚᱣᱟᱜ ᱞᱟᱠᱪᱟᱨ ᱡᱤᱣᱤᱫ ᱡᱤᱭᱟᱹᱲ ᱵᱚᱱ ᱫᱚᱦᱚ ᱫᱟᱲᱮᱭᱟᱜᱼᱟ, ᱚᱱᱟ ᱞᱟᱹᱜᱤᱫ ᱯᱩᱨᱟᱹ ᱦᱩᱞ ᱞᱟᱹᱠᱛᱤᱜ ᱠᱟᱱᱟ᱾ ᱟᱨ ᱟᱹᱛᱩ ᱠᱷᱚᱱ ᱴᱚᱞᱟ, ᱯᱚᱨᱮ ᱵᱟᱡᱟᱨ ᱱᱟᱜᱟᱨ ᱱᱚᱣᱟ ᱯᱟᱥᱱᱟᱣ ᱞᱟᱹᱠᱛᱤᱜ ᱠᱟᱱᱟ᱾ ᱱᱚᱣᱟ ᱜᱮᱞᱤᱧ ᱢᱮᱱᱟ, ᱟᱵᱚ ᱡᱟᱦᱟᱸ ᱨᱮᱜᱮ ᱡᱟᱦᱟᱸ ᱛᱤᱱᱟᱹᱜ ᱢᱟᱨᱟᱝ ᱜᱮᱵᱚᱱ ᱛᱟᱦᱮᱱ, ᱚᱯᱷᱤᱥᱚᱨ ᱪᱤ ᱟᱨ ᱜᱩᱛᱤ ᱠᱚᱲᱟ ᱪᱤ ᱟᱨ ᱰᱟᱹᱝᱨᱤ ᱢᱮᱨᱚᱢ ᱜᱩᱯᱤ, ᱡᱚᱛᱚ ᱜᱮ ᱟᱵᱚ ᱯᱤᱞᱪᱩ ᱜᱟᱬᱟ, ᱟᱵᱚᱣᱟᱜ, ᱟᱵᱚ ᱫᱚᱵᱚᱱ ᱪᱤᱞᱤ ᱠᱟᱱᱟ, ᱟᱵᱚ ᱛᱮᱵᱚᱱ ᱩᱭᱦᱟᱹᱨᱚᱜ ᱢᱟ, ᱟᱵᱚᱣᱟᱜ ᱩᱯᱨᱩᱢ ᱞᱟᱹᱜᱤᱫ ᱫᱚ ᱟᱵᱚ ᱞᱮᱛᱟᱲ ᱪᱮᱸᱜᱷᱟ ᱪᱤᱨᱜᱟᱹᱞ ᱵᱚᱱ ᱛᱟᱦᱮᱱ ᱢᱟ, ᱱᱚᱣᱟ ᱜᱮᱞᱤᱧ ᱢᱮᱱᱟ᱾ ᱟᱹᱰᱤ ᱟᱹᱰᱤ ᱥᱟᱨᱦᱟᱣ ᱜᱚᱢᱠᱮ, ᱟᱨ ᱥᱚᱢᱚᱭ ᱚᱰᱚᱠ ᱠᱟᱛᱮᱫ ᱟᱹᱞᱤᱧ ᱥᱟᱞᱟᱜ ᱵᱤᱱ ᱠᱟᱛᱷᱟᱭᱮᱱᱟ ᱵᱟ ᱟᱹᱞᱤᱧᱟᱜ ᱪᱮᱱᱮᱞ ᱨᱮ ᱦᱮᱡ ᱠᱟᱛᱮᱫ ᱟᱹᱰᱤ ᱜᱟᱱ ᱠᱟᱛᱷᱟ ᱵᱤᱱ ᱞᱟᱹᱭ ᱠᱮᱜᱼᱟ, ᱡᱟᱦᱟᱸ ᱤᱫᱤ ᱠᱟᱛᱮᱫ ᱟᱹᱰᱤ ᱜᱟᱱ ᱦᱚᱲ ᱦᱚᱸᱠᱚ ᱵᱟᱰᱟᱭ ᱟᱸᱡᱚᱢ ᱪᱮᱫ ᱫᱟᱲᱮᱭᱟᱜᱼᱟ, ᱚᱱᱟ ᱞᱟᱹᱜᱤᱫ ᱟᱨᱦᱚᱸ ᱫᱚᱦᱲᱟ ᱛᱮᱞᱤᱧ ᱥᱟᱨᱦᱟᱣ ᱨᱩᱣᱟᱹᱲ ᱵᱮᱱᱟ᱾ ᱟᱨ ᱱᱮᱦᱚᱨ ᱛᱟᱦᱮᱱ ᱠᱟᱱᱟ, ᱵᱤᱥᱛᱤ ᱛᱮ ᱵᱤᱥᱛᱤ ᱱᱚᱣᱟ ᱵᱷᱤᱰᱤᱭᱳ ᱥᱮᱭᱟᱨ ᱯᱮ, ᱛᱟᱠᱤ ᱟᱨᱦᱚᱸ ᱦᱚᱲ ᱠᱚ ᱵᱟᱰᱟᱭ ᱫᱟᱲᱮᱭᱟᱜ ᱢᱟ ᱵᱟ ᱥᱮᱪᱮᱫ ᱫᱟᱲᱮᱭᱟᱜ ᱢᱟᱠᱚ᱾ ᱟᱨ ᱚᱠᱚᱭ ᱠᱚ ᱡᱩᱫᱤ ᱪᱮᱱᱮᱞ ᱱᱤᱛᱚᱜ ᱯᱚᱨᱡᱚᱱᱛᱚ ᱵᱟᱵᱚ ᱥᱟᱵᱥᱠᱨᱟᱭᱤᱵ ᱟᱠᱟᱫ, ᱞᱚᱜᱚᱱ ᱛᱮ ᱞᱚᱜᱚᱱ ᱵᱚ ᱥᱟᱵᱥᱠᱨᱟᱭᱤᱵ ᱠᱟᱜ ᱢᱟ ᱟᱨ ᱵᱮᱞ ᱟᱭᱠᱚᱱ ᱦᱚᱸ ᱵᱚ ᱫᱟᱵᱟᱣ ᱛᱚᱨᱟ ᱠᱟᱜ ᱢᱟ᱾ ᱢᱟ ᱛᱚᱵᱮ ᱢᱩᱪᱟᱹᱫ ᱨᱮ ᱥᱟᱱᱟᱢ ᱠᱚ ᱡᱚᱦᱟᱨ᱾ ᱥᱟᱱᱟᱢ ᱠᱚ ᱡᱚᱦᱟᱨ ᱜᱮ᱾